ᱟᱵᱚᱣᱟᱜ ᱚᱞ ᱯᱟᱲᱦᱟᱣ ᱵᱤᱱ ᱵᱟᱲᱟᱭ ᱧᱚᱜ ᱟᱠᱟᱫᱼᱟ ᱪᱮ ᱵᱟᱝ, ᱚᱞᱪᱤᱠᱤ? ᱚᱱᱠᱟ ᱱᱟᱥᱮ ᱱᱟᱥᱮ᱾ ᱱᱟᱥᱮ ᱱᱟᱥᱮ? ᱦᱳᱭ᱾ ᱛᱚ ᱟᱹᱵᱤᱱᱟᱜ ᱞᱮᱸᱜᱟ ᱛᱤ ᱨᱮ ᱢᱮᱲᱦᱮᱫ ᱥᱟᱠᱚᱢ ᱢᱮᱱᱟᱜ ᱟᱠᱟᱫᱼᱟ ᱥᱮ? ᱢᱮᱱᱟᱜᱼᱟ᱾ ᱛᱚ ᱞᱟᱹᱭ ᱠᱮᱜᱼᱟ ᱵᱤᱱ, ᱚᱱᱟ ᱢᱮᱲᱦᱮᱫ ᱥᱟᱠᱚᱢ ᱨᱮ ᱛᱤᱱᱟᱹᱜ ᱴᱤ ᱜᱟᱨ ᱢᱮᱱᱟᱜᱼᱟ? ᱢᱟᱢᱚ, ᱢᱟᱢᱚ ᱦᱚᱯᱚᱱ ᱟᱡ ᱫᱟᱫᱟ ᱪᱤᱞᱤ? ᱮᱱᱮᱡ ᱟᱹᱭᱩᱨ ᱨᱮ ᱡᱟᱦᱟᱸ ᱯᱷᱟᱭᱱᱟᱞ ᱨᱟᱣᱩᱱᱰ ᱦᱩᱭ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢᱮᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱥᱮᱴᱮᱨ ᱩᱛᱟᱹᱨ ᱟᱠᱟᱱᱟ ᱛᱟᱵᱚᱱ ᱟᱵᱚ ᱵᱷᱚᱸᱡᱽ ᱫᱤᱥᱚᱢ ᱵᱚᱦᱚᱲᱫᱟ ᱵᱞᱚᱠ ᱨᱮ ᱢᱮᱱᱟᱜ ᱟᱠᱟᱫᱟ ᱵᱚᱱ, ᱟᱹᱰᱤ ᱧᱩᱛᱩᱢᱟᱱ ᱟᱹᱛᱩ ᱵᱚ ᱦᱮᱡ ᱟᱠᱟᱱᱟ, ᱵᱷᱟᱹᱞᱩ᱾ ᱛᱚ ᱱᱚᱰᱮ ᱜᱮ ᱱᱟᱜ ᱛᱟᱵᱚᱱ ᱡᱟᱦᱟᱸ ᱱᱚᱣᱟ ᱵᱟᱦᱟ ᱫᱚᱥᱚᱱ ᱥᱟᱶᱛᱮ ᱧᱤᱫᱟᱹ ᱟᱸᱜᱟ ᱵᱟᱠᱷᱨᱟ ᱛᱟᱵᱚᱱ ᱞᱟᱜᱽᱲᱮ ᱮᱱᱮᱡ ᱠᱚ ᱱᱟᱜ ᱦᱩᱭ ᱥᱟᱹᱛ ᱦᱚᱪᱚᱭᱮᱫᱼᱟ ᱠᱚ᱾ ᱛᱚ ᱱᱚᱜᱼᱚ ᱱᱚᱝᱠᱟ ᱟᱵᱚ ᱫᱚ ᱱᱚᱝᱠᱟ ᱥᱮᱛᱟᱜ ᱥᱮᱛᱟᱜ ᱱᱟᱜ ᱵᱚ ᱦᱮᱡ ᱥᱮᱴᱮᱨ ᱟᱠᱟᱱᱟ᱾ ᱛᱚ ᱚᱱᱟᱛᱮ ᱟᱹᱰᱤ ᱱᱟᱯᱟᱭ ᱜᱮ ᱟᱸᱡᱚᱢᱚᱜ ᱠᱟᱱᱟ, ᱨᱩ ᱠᱚ ᱥᱟᱰᱮ ᱠᱟᱱᱟ ᱛᱟᱵᱚᱱ, ᱢᱮᱱᱟᱜ ᱜᱮᱭᱟ ᱱᱤᱛᱚᱜ ᱫᱷᱟᱹᱵᱤᱡ ᱛᱮ ᱮᱱᱮᱡ ᱥᱮᱨᱮᱧ ᱠᱚ᱾ ᱛᱚ ᱛᱤᱱᱟᱹᱜ ᱜᱟᱱ ᱦᱟᱸᱜ ᱵᱚᱱ ᱧᱮᱞᱮᱫᱼᱟ, ᱚᱠᱟ ᱞᱮᱠᱟ ᱨᱟᱹᱥᱠᱟᱹ ᱠᱚ ᱵᱩᱡᱷᱟᱹᱜ ᱠᱟᱱᱟ, ᱚᱱᱟ ᱥᱟᱶᱛᱮ ᱛᱤᱱᱟᱹᱜ ᱜᱟᱱ ᱫᱤᱥᱚᱢ ᱦᱚᱲ ᱠᱷᱚᱱᱟᱜ ᱠᱚ ᱱᱮᱣᱛᱟ ᱵᱟᱨᱛᱮ ᱟᱠᱟᱫ ᱠᱚᱣᱟ, ᱚᱱᱟ ᱠᱚ ᱱᱟᱜ ᱵᱚᱱ ᱧᱮᱞᱟ ᱱᱚᱣᱟ ᱵᱷᱤᱰᱤᱭᱳ ᱨᱮᱫᱚ᱾ ᱟᱨ ᱥᱤᱨᱯᱷᱟᱹ ᱠᱚ ᱯᱟᱞᱮᱱᱚᱜ ᱢᱮᱱᱟᱜ ᱟᱠᱟᱫ ᱪᱮ, ᱚᱠᱟ ᱞᱮᱠᱟ ᱞᱟᱜᱽᱲᱮ ᱮᱱᱮᱡ ᱧᱤᱫᱟᱹ ᱟᱸᱜᱟ ᱵᱟᱠᱷᱨᱟ ᱨᱮᱱᱟᱜ ᱥᱤᱨᱯᱷᱟᱹ ᱠᱚ ᱱᱟᱜ ᱠᱚ ᱫᱚᱦᱚ ᱟᱠᱟᱫᱼᱟ, ᱚᱱᱟ ᱠᱷᱚᱱᱟᱜ ᱤᱧ ᱧᱮᱞ ᱦᱚᱪᱚᱭᱮᱫ ᱵᱚᱱᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱱᱟᱣᱟ ᱜᱮ ᱠᱷᱟᱱ ᱯᱮ ᱟᱵᱚᱣᱟᱜ ᱪᱮᱱᱮᱞ ᱨᱮ ᱥᱟᱵᱥᱠᱨᱟᱭᱤᱵ ᱯᱮ, ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱴᱷᱤᱠ ᱜᱮᱭᱟ, ᱪᱟᱞᱟᱣ ᱛᱚᱵᱮ ᱡᱟᱹᱥᱛᱤ ᱵᱟᱝ ᱫᱮᱨᱤ ᱠᱟᱛᱮ ᱱᱤᱛᱚᱜ ᱫᱚ ᱚᱱᱟ ᱵᱷᱤᱛᱤᱨ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ A few moments later. ᱱᱚᱜᱼᱚᱭ ᱱᱚᱝᱠᱟ ᱛᱟᱵᱚᱱ ᱱᱤᱛᱚᱜ ᱫᱚ ᱯᱩᱨᱟᱹᱯᱩᱨᱤ ᱱᱟᱦᱟᱜ ᱵᱚ ᱵᱚᱞᱚ ᱩᱛᱟᱹᱨ ᱟᱠᱟᱱ ᱛᱟᱵᱚᱱ ᱱᱚᱣᱟ ᱮᱱᱮᱡ ᱟᱠᱷᱲᱟ ᱛᱮ᱾ ᱛᱚ ᱯᱩᱭᱞᱩ ᱨᱮᱫᱚ ᱟᱹᱰᱤ ᱟᱭᱢᱟ ᱥᱟᱨᱦᱟᱣ ᱵᱚ ᱪᱟᱞᱟᱜ ᱠᱟᱱᱟ ᱱᱚᱰᱮ ᱨᱮᱱ ᱠᱚᱢᱤᱴᱤ ᱠᱚᱲᱟ ᱠᱚ ᱱᱚᱜᱼᱚᱭ ᱱᱚᱝᱠᱟ ᱵᱷᱤᱰᱤᱭᱳ ᱠᱮᱢᱮᱨᱟ ᱞᱟᱹᱜᱤᱫ ᱯᱟᱨᱢᱤᱥᱚᱱ ᱠᱚ ᱮᱢ ᱜᱚᱫ ᱟᱠᱟᱫ ᱵᱚᱱᱟ ᱛᱟᱵᱚᱱ᱾ ᱟᱨ ᱟᱹᱰᱤ ᱱᱟᱯᱟᱭ ᱜᱮ ᱮᱱᱮᱡ ᱟᱠᱷᱲᱟ ᱠᱚᱫᱚ ᱱᱟᱜ ᱠᱚ ᱥᱟᱡᱟᱣ ᱟᱠᱟᱫᱼᱟ, ᱟᱹᱰᱤ ᱱᱟᱯᱟᱭ ᱜᱮ᱾ ᱪᱟᱹᱨᱤ ᱫᱷᱟᱨᱮ ᱟᱯᱮ ᱯᱮ ᱧᱮᱞ ᱫᱟᱲᱮᱭᱟᱜ ᱠᱟᱱ ᱛᱟᱵᱚᱱᱟ ᱛᱤᱱᱟᱹᱜ ᱱᱟᱯᱟᱭ ᱪᱮ ᱥᱟᱡᱟᱣ ᱠᱚᱜᱼᱟ᱾ ᱟᱨ ᱱᱚᱜᱼᱚ ᱱᱚᱣᱟ ᱠᱚᱨᱮ ᱛᱟᱵᱚᱱ ᱟᱹᱰᱤ ᱱᱟᱯᱟᱭ, ᱡᱟᱦᱟᱸ ᱪᱮ ᱛᱟᱞᱟᱨᱮ ᱟᱹᱰᱤ ᱱᱟᱯᱟᱭ ᱚᱸᱰᱮ ᱫᱟᱜ ᱯᱷᱤᱪᱠᱟᱨ ᱚᱸᱰᱮᱱᱟᱜ ᱠᱚ ᱥᱤᱥᱴᱮᱢ ᱟᱠᱟᱫ ᱛᱟᱵᱚᱱ᱾ ᱱᱚᱛᱮ ᱫᱮᱠᱷᱟᱣ ᱧᱚᱜ ᱵᱤᱱ, ᱦᱤᱡᱩᱜ ᱵᱤᱱ ᱱᱚᱰᱮ, ᱫᱮᱠᱷᱟᱣ ᱧᱚᱜ ᱵᱤᱱ ᱠᱟᱹᱴᱤᱡ᱾ ᱱᱚᱜᱼᱚᱭ ᱱᱚᱝᱠᱟ ᱛᱟᱵᱚᱱ ᱢᱮᱱᱟᱜ ᱟᱠᱟᱫᱼᱟ, ᱱᱚᱜᱼᱚᱭ ᱱᱚᱰᱮ ᱧᱮᱞ ᱧᱚᱜ ᱵᱤᱱ᱾ ᱦᱳᱭ, ᱱᱚᱜᱼᱚᱭ ᱱᱚᱝᱠᱟ᱾ ᱛᱚ ᱴᱷᱤᱠ ᱜᱮᱭᱟ, ᱧᱮᱞᱮᱫᱼᱟ ᱱᱟᱦᱟᱜ ᱵᱚ ᱢᱟᱲᱟᱝ ᱥᱮᱫ ᱚᱠᱟ ᱞᱮᱠᱟ ᱮᱱᱮᱡ ᱠᱚ ᱦᱩᱭ ᱥᱟᱹᱛᱚᱜ ᱠᱟᱱᱟ, ᱚᱠᱟ ᱞᱮᱠᱟ ᱨᱟᱹᱥᱠᱟᱹ ᱨᱟᱹᱥᱠᱟᱹ ᱵᱩᱡᱷᱟᱹᱜ ᱠᱟᱱᱟ᱾ ᱱᱚᱜᱼᱚ ᱱᱚᱝᱠᱟ ᱛᱟᱵᱚᱱ ᱱᱚᱣᱟ ᱢᱟ ᱱᱟᱜ ᱡᱟᱦᱟᱸ ᱱᱚᱣᱟ ᱢᱮᱱᱟᱜ ᱟᱠᱟᱫ ᱛᱟᱵᱚᱱ ᱵᱟᱦᱟ ᱫᱚᱥᱚᱱ ᱥᱟᱶᱛᱮ ᱱᱚᱝᱠᱟ ᱢᱤᱫ ᱧᱤᱫᱟᱹ ᱛᱟᱵᱚᱱ ᱱᱚᱝᱠᱟ ᱮᱱᱮᱡ ᱥᱮᱨᱮᱧ ᱠᱚ ᱱᱟᱜ ᱠᱚ ᱫᱚᱦᱚ ᱟᱠᱟᱫᱼᱟ᱾ ᱢᱟᱲᱟᱝ ᱥᱮᱫ ᱱᱚᱝᱠᱟ ᱵᱷᱤᱰᱤᱭᱳ ᱧᱮᱞ ᱛᱟᱵᱚᱱ ᱯᱮ᱾ ᱱᱚᱜᱼᱚᱭ ᱱᱚᱝᱠᱟ ᱛᱟᱵᱚᱱ ᱟᱹᱰᱤ ᱱᱟᱯᱟᱭ ᱜᱮ ᱮᱱᱮᱡ ᱥᱮᱨᱮᱧ ᱠᱚ ᱦᱩᱭᱱᱟ ᱛᱟᱵᱚᱱ ᱜᱚᱴᱟ ᱧᱤᱫᱟᱹ᱾ ᱱᱚᱜᱼᱚᱭ ᱱᱚᱝᱠᱟ ᱛᱟᱵᱚᱱ ᱡᱟᱦᱟᱸ ᱮᱱᱮᱡ ᱥᱮᱨᱮᱧ ᱠᱚ ᱫᱚᱦᱚ ᱞᱮᱫᱼᱟ ᱛᱟᱵᱚᱱ, ᱡᱟᱦᱟᱸ ᱱᱚᱣᱟ ᱛᱟᱦᱮᱸ ᱞᱮᱱᱟ ᱵᱟᱦᱟ ᱫᱚᱥᱟᱨ ᱥᱟᱶᱛᱮ ᱱᱚᱝᱠᱟ ᱧᱤᱫᱟᱹ ᱵᱚᱸᱜᱟ ᱵᱟᱠᱷᱨᱟ ᱮᱱᱮᱡ ᱥᱮᱨᱮᱧ ᱠᱚ ᱛᱟᱦᱮᱸ ᱞᱮᱱᱟ, ᱟᱹᱰᱤ ᱱᱟᱯᱟᱭ ᱜᱮ ᱛᱟᱵᱚᱱ ᱱᱚᱝᱠᱟ ᱯᱩᱨᱟᱹ ᱟᱸᱜᱟ ᱩᱛᱟᱹᱨ ᱟᱠᱟᱱᱟ᱾ ᱛᱚ ᱱᱚᱛᱮ ᱦᱚᱸ ᱢᱮᱱᱟᱜ ᱠᱚᱣᱟ ᱱᱩᱠᱩ ᱯᱮᱲᱟ ᱦᱚᱲ ᱠᱚ, ᱱᱩᱠᱩ ᱥᱟᱶ ᱟᱵᱚ ᱜᱟᱯᱟᱞᱢᱟᱨᱟᱣ ᱧᱚᱜᱚᱜᱼᱟ ᱥᱮ ᱚᱠᱟ ᱠᱷᱚᱱ ᱠᱚ ᱦᱮᱡ ᱟᱠᱟᱱᱟ ᱟᱨ ᱚᱠᱟ ᱞᱮᱠᱟ ᱱᱚᱰᱮ ᱦᱮᱡ ᱠᱟᱛᱮ ᱚᱠᱟ ᱞᱮᱠᱟ ᱨᱟᱹᱥᱠᱟᱹ ᱠᱷᱚᱱᱟᱜ ᱠᱚ ᱵᱩᱡᱷᱟᱹᱣᱮᱫ ᱪᱚᱝ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱵᱚᱞᱤᱰᱤ᱾ ᱚᱠᱟ ᱥᱮᱫ ᱚᱱᱟ ᱫᱚ? ᱱᱚᱰᱮ ᱥᱩᱨ ᱜᱮᱭᱟ, ᱱᱚᱰᱮ ᱟᱥᱱᱟ ᱵᱚᱞᱮ᱾ ᱟᱥᱱᱟ? ᱟᱪᱪᱷᱟ, ᱛᱚ ᱱᱚᱜᱼᱚ ᱱᱚᱝᱠᱟ ᱱᱚᱰᱮ ᱱᱟᱜ ᱵᱚ ᱦᱮᱡ ᱟᱠᱟᱱᱟ ᱱᱚᱣᱟ ᱵᱷᱟᱹᱞᱩ ᱟᱹᱛᱩ ᱛᱮ᱾ ᱛᱚ ᱱᱚᱰᱮ ᱫᱚ ᱚᱠᱟ ᱞᱮᱠᱟ ᱯᱮᱲᱟ ᱫᱚ? ᱦᱟᱛᱚᱢ ᱚᱲᱟᱜ᱾ ᱟᱪᱪᱷᱟ, ᱟᱨ ᱱᱚᱜᱼᱚ ᱱᱚᱝᱠᱟᱱᱟᱜ ᱫᱚᱥᱟᱨ ᱡᱤᱞ ᱡᱚᱢ ᱱᱟᱜ ᱯᱮ ᱦᱮᱡ ᱟᱠᱟᱱᱟ, ᱛᱚ ᱪᱮᱫ ᱞᱮᱠᱟ ᱡᱚᱢ ᱧᱩ ᱠᱚ ᱱᱟᱜ ᱠᱚ ᱮᱢᱟᱫ ᱵᱚᱱᱟ? ᱱᱟᱯᱟᱭ ᱜᱮ? ᱟᱪᱪᱷᱟ, ᱟᱹᱰᱤ ᱱᱟᱯᱟᱭ ᱜᱮ ᱛᱟᱵᱚᱱ ᱱᱚᱜᱼᱚ ᱱᱚᱝᱠᱟ ᱱᱚᱣᱟ ᱮᱢᱟᱫ ᱠᱚᱣᱟᱭ ᱥᱮ᱾ ᱛᱚ ᱪᱮᱫ ᱞᱮᱠᱟ ᱠᱚ ᱱᱮᱣᱛᱟ ᱵᱟᱨᱛᱮ ᱟᱠᱟᱫ ᱠᱚᱣᱟ ᱫᱤᱥᱚᱢ ᱯᱮᱲᱟ ᱠᱚ? ᱫᱤᱥᱚᱢ ᱯᱮᱲᱟ ᱠᱚ ᱪᱮᱫ ᱞᱮᱠᱟ ᱠᱚ ᱱᱮᱣᱛᱟ ᱵᱟᱨᱛᱮ ᱟᱠᱟᱫ ᱠᱚᱣᱟ? ᱦᱚᱸ, ᱱᱮᱣᱛᱟ ᱟᱠᱟᱫ ᱠᱚᱣᱟ᱾ ᱥᱚᱠᱛᱚ ᱜᱮ? ᱦᱚᱸ, ᱥᱚᱠᱛᱚ ᱜᱮ᱾ ᱟᱪᱪᱷᱟ, ᱟᱨ ᱱᱚᱜᱼᱚ ᱱᱚᱝᱠᱟ ᱱᱟᱜ ᱟᱹᱰᱤ ᱱᱟᱯᱟᱭ ᱜᱮ ᱱᱟᱜ ᱟᱵᱚᱣᱟᱜ ᱥᱟᱶᱛᱟ ᱨᱮᱱᱟᱜ ᱦᱚᱨᱚᱜ ᱵᱟᱸᱫᱮ ᱠᱟᱛᱮ ᱱᱟᱜ ᱮᱱᱮᱡ ᱠᱮᱫ ᱜᱮᱭᱟ ᱱᱟᱜ ᱯᱮ ᱪᱮ, ᱛᱚ ᱜᱚᱴᱟ ᱧᱤᱫᱟᱹ ᱞᱮᱠᱟ ᱫᱷᱟᱨᱟ ᱜᱮ ᱯᱮ ᱮᱱᱮᱡ ᱠᱮᱜᱼᱟ ᱪᱮ ᱚᱠᱟ ᱞᱮᱠᱟ? ᱦᱚᱸ, ᱜᱚᱴᱟ ᱧᱤᱫᱟᱹ ᱞᱮᱠᱟ᱾ ᱜᱚᱴᱟ ᱧᱤᱫᱟᱹ ᱞᱮᱠᱟ ᱫᱷᱟᱨᱟ ᱜᱮ᱾ ᱛᱚ ᱪᱮᱫ ᱞᱮᱠᱟ ᱚᱱᱠᱟ ᱞᱟᱸᱜᱟ ᱠᱚ ᱚᱱᱠᱟ ᱵᱟᱭ ᱵᱩᱡᱷᱟᱹᱣ ᱞᱮᱱᱟ? ᱦᱚᱸ, ᱞᱟᱸᱜᱟ ᱫᱚ ᱵᱩᱡᱷᱟᱹᱜ ᱠᱟᱱᱟ᱾ ᱵᱩᱡᱷᱟᱹᱣ ᱜᱮ? ᱚᱱᱠᱟ ᱨᱟᱹᱥᱠᱟᱹ ᱠᱚ? ᱦᱮᱸ? ᱵᱩᱡᱷᱟᱹᱜ ᱠᱟᱱ ᱜᱮᱭᱟ ᱥᱮ? ᱨᱟᱹᱥᱠᱟᱹ ᱦᱚᱸ ᱵᱩᱡᱷᱟᱹᱜ ᱠᱟᱱᱟ᱾ ᱟᱪᱪᱷᱟ, ᱛᱚ ᱱᱚᱰᱮ ᱱᱟᱜ ᱞᱤᱧ ᱧᱮᱞᱮᱫᱼᱟ ᱛᱟᱹᱵᱤᱱᱟ, ᱟᱹᱵᱤᱱᱟᱜ ᱱᱚᱰᱮ ᱱᱟᱜ ᱱᱟᱢᱵᱟᱨᱤᱝ ᱥᱤᱥᱴᱮᱢ ᱟᱠᱟᱫ ᱯᱮᱭᱟ ᱠᱚ᱾ ᱱᱚᱣᱟ ᱫᱚ ᱴᱳᱠᱮᱱ ᱞᱮᱠᱟ, ᱢᱟᱱᱮ ᱯᱨᱟᱭᱤᱡᱽ ᱯᱮ ᱧᱟᱢ ᱟᱠᱟᱫ ᱪᱮ ᱢᱟᱱᱮ ᱱᱚᱝᱠᱟ ᱱᱟᱢᱵᱟᱨᱤᱝ ᱜᱮ? ᱟᱹᱣᱨᱤ ᱞᱮ ᱧᱟᱢᱟ, ᱢᱟᱱᱮ᱾ ᱟᱹᱣᱨᱤ? ᱦᱳᱭ᱾ ᱦᱩᱭ ᱫᱟᱲᱮᱭᱟᱜᱼᱟ ᱱᱟᱯᱟᱭ ᱯᱮ ᱮᱱᱮᱡ ᱠᱷᱟᱱ, ᱞᱩᱦᱩᱠ ᱠᱷᱟᱱ ᱱᱟᱜ ᱯᱮ ᱥᱤᱨᱯᱟᱹ ᱨᱮᱱᱟᱜ ᱯᱮ ᱦᱚᱠᱫᱟᱨᱚᱜᱼᱟ ᱢᱮᱱᱛᱮ, ᱦᱮᱸ ᱥᱮ? ᱛᱚ ᱟᱹᱵᱤᱱ ᱫᱚ ᱮᱱᱮᱡ ᱵᱤᱱ ᱟᱹᱭᱩᱨᱮᱫᱼᱟ ᱥᱮ ᱚᱠᱟ ᱞᱮᱠᱟ ᱱᱟᱜ ᱢᱟᱲᱟᱝ ᱫᱷᱟᱨᱟ ᱨᱮᱜᱮ ᱢᱮᱱᱟᱜ ᱟᱠᱟᱫ ᱵᱤᱱ ᱫᱚ? ᱱᱤᱛᱚᱜ ᱠᱚ ᱟᱹᱭᱩᱨ ᱦᱚᱪᱚ ᱟᱠᱟᱫ ᱞᱤᱧᱟ᱾ ᱟᱪᱪᱷᱟ, ᱟᱹᱰᱤ ᱱᱟᱯᱟᱭ ᱜᱮ ᱱᱚᱜᱼᱚ ᱱᱚᱝᱠᱟ ᱮᱱᱮᱡ ᱠᱚ ᱱᱟᱜ ᱠᱤᱱ ᱟᱹᱭᱩᱨᱮᱫ ᱜᱮᱭᱟ ᱛᱟᱵᱚᱱ, ᱦᱮᱸ ᱥᱮ? ᱚᱱᱠᱟ ᱪᱮᱫ ᱠᱚ ᱱᱟᱜ ᱵᱤᱱ ᱪᱮᱠᱟᱭᱟ? ᱯᱟᱲᱦᱟᱜ ᱠᱟᱱᱟ ᱵᱤᱱ ᱪᱮ ᱪᱮᱫ ᱠᱚᱵᱤᱱ ᱪᱮᱠᱟᱭᱟ? ᱱᱤᱛᱚᱜ ᱫᱚ ᱚᱲᱟᱜ ᱨᱮᱜᱮ ᱞᱤᱧ ᱛᱟᱦᱮᱱ ᱠᱟᱱᱟ᱾ ᱟᱪᱪᱷᱟ, ᱢᱟᱱᱮ ᱠᱚᱢᱯᱞᱤᱴ ᱟᱠᱟᱫ ᱵᱤᱱ? ᱦᱮᱸ? ᱠᱚᱢᱯᱞᱤᱴ ᱟᱠᱟᱫ ᱵᱤᱱ ᱥᱮ? ᱦᱳᱭ᱾ ᱟᱵᱚᱣᱟᱜ ᱚᱞ ᱯᱟᱲᱦᱟᱣ ᱵᱤᱱ ᱵᱟᱲᱟᱭ ᱧᱚᱜ ᱟᱠᱟᱫ ᱪᱮ ᱵᱟᱝ, ᱚᱞ ᱪᱤᱠᱤ? ᱚᱱᱠᱟ ᱱᱟᱥᱮ ᱱᱟᱥᱮ᱾ ᱱᱟᱥᱮ ᱱᱟᱥᱮ? ᱦᱳᱭ᱾ ᱟᱪᱪᱷᱟ, ᱛᱚ ᱱᱚᱝᱠᱟ ᱱᱤᱡᱮ ᱛᱮᱜᱮ ᱵᱤᱱ ᱪᱮᱫ ᱟᱠᱟᱱᱟ ᱪᱮ ᱚᱠᱟ ᱟᱥᱲᱟ ᱠᱚᱨᱮ ᱱᱟᱜ ᱵᱤᱱ ᱚᱞ ᱟᱠᱟᱱᱟ? ᱟᱥᱲᱟ ᱠᱚᱨᱮ᱾ ᱟᱥᱲᱟ ᱨᱮ? ᱦᱳᱭ᱾ ᱟᱪᱪᱷᱟ, ᱱᱚᱜᱼᱚ ᱱᱚᱝᱠᱟ ᱛᱟᱵᱚᱱ ᱚᱞ ᱪᱤᱠᱤ ᱦᱚᱸ ᱱᱟᱜ ᱠᱤᱱ ᱵᱟᱲᱟᱭ ᱟᱠᱟᱫ ᱜᱮᱭᱟ᱾ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ, ᱦᱮᱸ ᱥᱮ? ᱛᱚ ᱟᱵᱚᱣᱟᱜ ᱯᱮᱲᱟ ᱵᱮᱵᱚᱦᱟᱨ ᱠᱚ, ᱥᱟᱹᱜᱟᱹᱭ ᱠᱚ, ᱚᱱᱟ ᱠᱚᱵᱤᱱ ᱜᱟᱱ ᱟᱠᱟᱫ? ᱢᱟᱱᱮ ᱵᱟᱲᱟᱭ ᱵᱤᱱ ᱪᱮ ᱵᱟᱝ ᱜᱮ ᱥᱟᱹᱜᱟᱹᱭ ᱠᱚ, ᱯᱮᱲᱟ ᱵᱮᱵᱚᱦᱟᱨ ᱠᱚ? ᱦᱚᱸ, ᱵᱟᱲᱟᱭ ᱜᱮᱭᱟᱞᱤᱧ᱾ ᱵᱟᱲᱟᱭ ᱜᱮᱭᱟ ᱵᱤᱱ ᱥᱮ? ᱦᱚᱸ᱾ ᱛᱚ ᱢᱤᱫᱴᱟᱝ ᱥᱟᱹᱜᱟᱹᱭ ᱱᱟᱜ ᱞᱤᱧ ᱠᱩᱞᱤ ᱧᱚᱜ ᱵᱤᱱᱟ, ᱥᱮ ᱛᱮᱞᱟ ᱮᱢ ᱨᱩᱣᱟᱹᱲ ᱵᱤᱱ᱾ ᱦᱚᱸ᱾ ᱦᱳᱭ᱾ ᱦᱮᱸ᱾ ᱠᱟᱹᱠᱤ ᱦᱚᱯᱚᱱ ᱟᱡ ᱫᱟᱹᱭ ᱪᱤᱞᱤ ᱟᱭᱟ ᱵᱤᱱ? ᱠᱟᱹᱠᱤ ᱦᱚᱯᱚᱱᱟᱭ ᱫᱟᱹᱭ᱾ ᱦᱳᱭ᱾ ᱫᱟᱹᱭ ᱟᱭᱟᱞᱤᱧ᱾ ᱫᱟᱹᱭ᱾ ᱦᱳᱭ᱾ ᱟᱨ ᱦᱩᱰᱤᱧ ᱠᱷᱟᱱ ᱫᱚ? ᱢᱟᱹᱭ ᱟᱭᱟᱞᱤᱧ᱾ ᱢᱟᱹᱭ ᱥᱮ? ᱟᱪᱪᱷᱟ᱾ ᱛᱚ ᱜᱚᱲᱚᱢ ᱦᱟᱲᱟᱢᱤᱡ ᱜᱤᱫᱽᱨᱟᱹ ᱟᱡ ᱵᱟᱵᱟ? ᱜᱚᱲᱚᱢ ᱦᱟᱲᱟᱢ ᱟᱡ ᱜᱚᱲᱚᱢ ᱦᱟᱲᱟᱢᱤᱡ ᱜᱤᱫᱽᱨᱟᱹ ᱟᱡ ᱵᱟᱵᱟ? ᱫᱟᱫᱟ ᱦᱟᱲᱟᱢ᱾ ᱜᱚᱲᱚᱢ ᱦᱟᱲᱟᱢᱤᱡ ᱜᱤᱫᱽᱨᱟᱹ ᱟᱡ ᱵᱟᱵᱟ? ᱟᱹᱵᱤᱱᱤᱡ ᱜᱚᱲᱚᱢ ᱦᱟᱲᱟᱢᱤᱡ ᱜᱤᱫᱽᱨᱟᱹ ᱟᱡ ᱵᱟᱵᱟ? ᱚᱱᱟ ᱵᱟᱹᱞᱤᱧ ᱵᱟᱰᱟᱭᱟ᱾ ᱦᱮᱸ? ᱢᱟᱱᱮ ᱩᱭᱦᱟᱹᱨ ᱧᱚᱜ ᱵᱤᱱ᱾ ᱢᱟᱱᱮ ᱜᱚᱲᱚᱢ ᱦᱟᱲᱟᱢ, ᱦᱮᱸ, ᱟᱹᱵᱤᱱᱤᱡ ᱜᱚᱲᱚᱢ ᱦᱟᱲᱟᱢᱤᱡ ᱜᱤᱫᱽᱨᱟᱹ ᱪᱤᱞᱤ ᱟᱭ ᱛᱮᱵᱤᱱ? ᱠᱟᱠᱟ᱾ ᱠᱟᱠᱟ ᱟᱭᱳ᱾ ᱩᱱᱤ ᱟᱡ ᱵᱟᱵᱟ ᱪᱤᱞᱤ ᱟᱭ ᱛᱮᱵᱤᱱ? ᱜᱚᱲᱚᱢ ᱦᱟᱲᱟᱢ ᱟᱭᱳ᱾ ᱜᱚᱲᱚᱢ ᱦᱟᱲᱟᱢ ᱜᱮ ᱥᱮ? ᱦᱳᱭ, ᱦᱳᱭ᱾ ᱢᱟᱱᱮ ᱱᱟᱥᱮᱱᱟᱜ ᱞᱤᱧ ᱟᱹᱪᱩᱨ ᱧᱚᱜ ᱟᱠᱟᱫᱼᱟ ᱥᱮ? ᱦᱳᱭ, ᱦᱳᱭ, ᱦᱳᱭ᱾ ᱚᱱᱟ ᱠᱚᱫᱚ ᱠᱟᱹᱴᱤᱡ ᱢᱟᱱᱮ ᱱᱤᱦᱟᱹᱛ ᱦᱚᱪᱚ ᱫᱚᱨᱠᱟᱨ ᱜᱮ ᱥᱮ? ᱟᱨ ᱡᱚᱦᱟᱨ ᱠᱚᱵᱤᱱ ᱜᱟᱱ ᱜᱮᱭᱟ ᱥᱮ? ᱦᱳᱭ᱾ ᱞᱟᱹᱴᱩ ᱠᱚ ᱪᱮᱫ ᱞᱮᱠᱟ ᱠᱚ ᱡᱚᱦᱟᱨ ᱟᱠᱚᱣᱟ? ᱞᱟᱹᱴᱩ ᱠᱚᱫᱚ ᱜᱚᱰ ᱟᱠᱚᱣᱟ ᱠᱚ᱾ ᱜᱚᱰ ᱥᱮ? ᱦᱩᱰᱤᱧ ᱠᱚ? ᱪᱚ ᱟᱠᱚᱣᱟ ᱠᱚ᱾ ᱪᱚ᱾ ᱦᱮᱸ᱾ ᱢᱤᱫᱴᱟᱝ ᱱᱟᱣᱟ ᱯᱮᱲᱟᱭ ᱦᱮᱡ ᱮᱱᱟ ᱦᱮᱸ ᱥᱮ ᱟᱹᱵᱤᱱᱟᱜ ᱚᱲᱟᱜ ᱛᱮ, ᱛᱚ ᱩᱱᱤ ᱯᱩᱭᱞᱩ ᱚᱠᱟ ᱞᱮᱠᱟ ᱵᱤᱱ ᱵᱮᱵᱚᱦᱟᱨᱮᱭᱟ? ᱪᱮᱫ ᱞᱮᱠᱟ ᱞᱤᱧ ᱵᱮᱵᱚᱦᱟᱨᱟ? ᱱᱚᱝᱠᱟ ᱜᱮᱞᱤᱧ ᱡᱚᱦᱟᱨᱟᱭ ᱜᱮᱭᱟᱞᱤᱧ᱾ ᱦᱳᱭ ᱛᱚ, ᱵᱟᱝ, ᱢᱟᱱᱮ ᱚᱠᱟ ᱞᱮᱠᱟ ᱠᱟᱹᱢᱤ ᱦᱚᱨᱟ ᱵᱤᱱ ᱤᱭᱟᱹᱭᱟ, ᱢᱟᱱᱮ ᱵᱤᱱ ᱛᱚᱨᱟᱣᱟ? ᱦᱮᱸ, ᱵᱟᱹᱞᱤᱧ ᱟᱸᱡᱚᱢ ᱞᱮᱜᱼᱟ᱾ ᱟᱨ ᱡᱩᱫᱤ ᱦᱮᱡ ᱮᱱᱟᱭ ᱱᱟᱣᱟ ᱯᱮᱲᱟ, ᱦᱳᱭ, ᱮᱱᱠᱷᱟᱱ ᱩᱱᱤ ᱚᱠᱟ ᱞᱮᱠᱟ ᱵᱤᱱ, ᱢᱟᱱᱮ ᱵᱤᱱ ᱵᱮᱵᱚᱦᱟᱨᱮᱭᱟ? ᱦᱳᱭ᱾ ᱦᱳᱭ, ᱢᱟᱱᱮ ᱯᱟᱨᱠᱚᱢ ᱠᱚᱞᱤᱧ ᱵᱤᱫ ᱟᱭᱟ, ᱫᱟᱜ ᱠᱚᱞᱤᱧ ᱚᱰᱚᱠ ᱟᱭᱟ, ᱟᱨ ᱨᱚᱲ ᱥᱟᱰᱮᱭᱟᱞᱤᱧ᱾ ᱢᱟᱱᱮ ᱡᱚᱦᱟᱨᱟᱭᱟ ᱵᱤᱱ, ᱚᱱᱟ ᱯᱚᱨᱮ ᱵᱤᱱ ᱠᱩᱞᱤᱭᱟ ᱥᱮ? ᱦᱳᱭ, ᱠᱩᱞᱤᱭᱟᱞᱤᱧ, ᱚᱠᱟ ᱛᱮᱵᱤᱱ ᱦᱮᱡ ᱟᱠᱟᱱᱟ? ᱦᱳᱭ᱾ ᱦᱳᱭ, ᱟᱵᱚᱣᱟᱜ ᱚᱠᱟ ᱞᱮᱠᱟᱱᱟᱜ ᱢᱮᱱᱟᱜ ᱟᱠᱟᱫ ᱛᱟᱵᱚᱱ, ᱢᱟᱱᱮ ᱯᱮᱲᱟ ᱵᱮᱵᱚᱦᱟᱨ ᱠᱚ, ᱥᱟᱹᱜᱟᱹᱭ ᱠᱚ, ᱟᱨ ᱵᱟᱝ ᱠᱟᱹᱢᱤ ᱦᱚᱨᱟ ᱠᱚ, ᱡᱟᱦᱟᱸ ᱛᱤᱱᱟᱹᱜ ᱜᱮ ᱵᱟᱹᱲᱛᱤ ᱠᱚ ᱵᱟᱹᱲᱛᱤ ᱠᱩᱲᱤ ᱦᱚᱯᱚᱱᱟᱜ ᱠᱚ, ᱡᱟᱦᱟᱸ ᱞᱮᱠᱟ ᱯᱷᱩᱲᱩᱜ ᱯᱟᱛᱲᱟ ᱯᱟᱹᱴᱤ ᱠᱚ, ᱟᱨ ᱵᱟᱝ ᱡᱟᱦᱟᱸ ᱛᱤᱱᱟᱹᱜ ᱡᱚᱱᱚᱜ ᱜᱟᱞᱟᱝ ᱚᱱᱠᱟ ᱠᱟᱹᱢᱤ ᱦᱚᱨᱟ ᱠᱚ, ᱚᱱᱠᱟᱱᱟᱜ ᱠᱚ ᱡᱚᱛᱚ ᱞᱮᱠᱟᱱᱟᱜ ᱜᱮ ᱱᱤᱦᱟᱹᱛᱤ ᱪᱮᱫ ᱟᱠᱟᱱ ᱜᱮᱭᱟ ᱪᱮ ᱵᱤᱱ? ᱪᱮᱫ ᱟᱠᱟᱱ ᱜᱮᱭᱟᱞᱤᱧ᱾ ᱦᱳᱭ, ᱚᱱᱟ ᱠᱚᱫᱚ ᱱᱤᱦᱟᱹᱛᱤ ᱪᱮᱫᱚᱜ ᱵᱤᱱ ᱜᱮ ᱪᱮ, ᱵᱟᱠᱷᱟᱱ ᱡᱟᱦᱟᱸ ᱛᱤᱥ ᱡᱟᱦᱟᱸ ᱠᱚᱨᱮ ᱵᱤᱱ ᱡᱟᱶᱟᱭᱚᱜᱼᱟ, ᱛᱷᱟᱭᱚ ᱮᱢᱟᱱᱚᱜᱼᱟ, ᱚᱠᱟ ᱠᱚ ᱢᱮᱱᱟ, "ᱱᱩᱭ ᱵᱟᱹᱦᱩ ᱫᱚ ᱪᱮᱫ ᱦᱚᱸ ᱵᱟᱭ ᱵᱟᱲᱟᱭᱟ", ᱠᱚ ᱢᱮᱱᱟ ᱠᱟᱹᱢᱤ ᱠᱚ, ᱦᱳᱭ ᱥᱮ? ᱦᱮᱸ, ᱵᱟᱲᱟᱭ ᱦᱳᱭ, ᱜᱮᱭᱟᱞᱤᱧ᱾ ᱦᱳᱭ᱾ ᱢᱟᱱᱮ ᱚᱱᱟ ᱠᱚᱫᱚ ᱱᱤᱦᱟᱹᱛᱤ ᱠᱩᱲᱤ ᱦᱚᱯᱚᱱ ᱟᱯᱮ ᱠᱚᱫᱚ ᱱᱤᱦᱟᱹᱛᱤ ᱪᱮᱫ ᱫᱚᱨᱠᱟᱨ ᱜᱮ ᱥᱮ? ᱦᱳᱭ, ᱚᱱᱟ ᱪᱮᱫ ᱫᱚᱨᱠᱟᱨ ᱜᱮ᱾ ᱟᱨ ᱡᱟᱦᱟᱱᱟᱜ ᱚᱱᱟ ᱚᱞᱪᱤᱠᱤ ᱱᱟᱜ ᱵᱤᱱ ᱪᱮᱫ ᱧᱚᱜ ᱟᱠᱟᱱ ᱜᱮᱭᱟ, ᱱᱟᱥᱮ ᱚᱱᱟ ᱫᱚ ᱯᱩᱨᱟᱹᱯᱩᱨᱤ ᱵᱤᱱ ᱪᱮᱫ ᱞᱮᱱᱠᱷᱟᱱ ᱚᱸᱰᱮ ᱦᱚᱸ ᱟᱹᱰᱤ ᱞᱮᱠᱟᱱᱟᱜ ᱠᱟᱛᱷᱟ ᱠᱚ, ᱡᱤᱱᱤᱥ ᱠᱚᱵᱚ ᱵᱟᱲᱟᱭ ᱫᱟᱲᱮᱭᱟᱜᱼᱟ᱾ ᱡᱟᱦᱟᱸ ᱞᱮᱠᱟ ᱟᱵᱚ ᱱᱚᱣᱟ ᱫᱷᱟᱹᱨᱛᱤ ᱠᱚ ᱪᱮᱫ ᱞᱮᱠᱟ ᱥᱤᱨᱡᱚᱱ ᱟᱠᱟᱱᱟ, ᱟᱨ ᱵᱟᱠᱷᱟᱱ ᱢᱤᱫ ᱢᱟᱹᱱᱢᱤ ᱡᱟᱱᱟᱢ ᱠᱷᱚᱱ ᱤᱫᱤ ᱠᱟᱛᱮ ᱜᱩᱡᱩᱜ ᱫᱷᱟᱹᱵᱤᱡ ᱡᱟᱦᱟᱸ ᱛᱤᱱᱟᱹᱜ ᱜᱮ ᱢᱮᱱᱟᱜ ᱟᱠᱟᱫ, ᱵᱟᱲᱟᱭ ᱞᱮᱠᱟᱱ ᱟᱪᱟᱨ ᱵᱤᱪᱟᱹᱨ, ᱞᱮᱠ, ᱡᱚᱛᱚ ᱞᱮᱠᱟᱱᱟᱜ ᱢᱟᱱᱮ ᱟᱵᱚ ᱵᱚ ᱵᱟᱲᱟᱭ ᱫᱟᱲᱮᱭᱟᱜᱼᱟ ᱥᱮ? ᱦᱚᱸ᱾ ᱡᱚᱛᱚ ᱞᱮᱠᱟᱱᱟᱜ ᱟᱵᱚ ᱵᱚ ᱧᱟᱢ ᱫᱟᱲᱮᱭᱟᱜᱼᱟ᱾ ᱚᱱᱟ ᱫᱚ ᱱᱤᱦᱟᱹᱛᱤ ᱪᱮᱫ ᱫᱚᱨᱠᱟᱨ ᱜᱮ᱾ ᱡᱟᱦᱟᱸ ᱞᱮᱠᱟ ᱱᱮᱛᱟᱨ ᱦᱟᱸᱜ ᱵᱤᱱ ᱟᱹᱭᱩᱨᱮᱫ ᱠᱚᱣᱟ ᱮᱱᱮᱡ, ᱟᱹᱛᱩ ᱴᱚᱞᱟ ᱠᱚᱨᱮ ᱚᱱᱠᱟ ᱜᱮ ᱚᱲᱟᱜ ᱦᱚᱲ ᱠᱚ ᱟᱨ ᱵᱟᱝ ᱱᱟᱜ ᱟᱹᱛᱩ ᱴᱚᱞᱟ ᱠᱚᱨᱮ ᱡᱟᱦᱟᱸ ᱛᱤᱱᱟᱹᱜ ᱜᱮ ᱢᱮᱱᱟᱜ ᱠᱚᱣᱟ, ᱟᱭᱳ ᱵᱟᱵᱟ ᱵᱩᱦᱤᱱ ᱠᱚ ᱡᱚᱛᱚ ᱠᱚᱜᱮ ᱩᱱᱠᱩ ᱠᱚ ᱱᱤᱦᱟᱹᱛᱤ ᱚᱱᱟ ᱠᱷᱚᱱᱟᱜ ᱵᱤᱱ ᱪᱮᱫ ᱠᱚᱣᱟ, ᱦᱳᱭ ᱥᱮ? ᱦᱳᱭ, ᱚᱱᱟ ᱠᱚᱫᱚ ᱱᱟᱜ ᱞᱟᱹᱭ ᱟᱠᱚ ᱵᱤᱱ, ᱟᱵᱚ ᱱᱤᱦᱟᱹᱛ ᱪᱮᱫ ᱫᱚᱨᱠᱟᱨ ᱜᱮ ᱥᱮ ᱚᱱᱟ ᱫᱚ? ᱦᱳᱭ, ᱪᱮᱫ ᱫᱚᱨᱠᱟᱨ ᱜᱮ᱾ ᱛᱚ ᱱᱚᱜᱼᱚ ᱱᱚᱝᱠᱟ ᱛᱟᱵᱚᱱ ᱞᱟᱹᱭ ᱵᱟᱲᱟ ᱠᱮᱫ ᱠᱤᱱ, ᱟᱹᱰᱤ ᱱᱟᱯᱟᱭ ᱜᱮ ᱢᱤᱫ ᱵᱟᱨ ᱠᱟᱛᱷᱟ ᱟᱵᱚ ᱯᱟᱦᱴᱟ ᱥᱮᱫ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱢᱟ ᱡᱚᱦᱟᱨ ᱜᱮ᱾ ᱱᱚᱜᱼᱚ ᱱᱚᱝᱠᱟ ᱛᱟᱵᱚᱱ ᱮᱱᱮᱡ ᱥᱮᱨᱮᱧ ᱠᱚ ᱟᱹᱰᱤ ᱱᱟᱯᱟᱭ ᱜᱮ ᱪᱟᱹᱞᱩ ᱟᱠᱟᱱᱟ᱾ ᱡᱟᱦᱳ ᱛᱟᱵᱚᱱ ᱱᱤᱛᱚᱜ ᱟᱹᱰᱤ ᱜᱟᱱ ᱴᱟᱭᱤᱢ ᱦᱩᱭᱮᱱ ᱨᱮᱦᱚᱸ, ᱮᱱᱛᱮ ᱨᱮᱦᱚᱸ ᱛᱟᱵᱚᱱ ᱮᱱᱮᱡ ᱥᱮᱨᱮᱧ ᱟᱵᱚᱣᱟᱜ ᱡᱟᱦᱟᱸ ᱢᱮᱱᱟᱜ ᱟᱠᱟᱫ ᱥᱟᱶᱛᱟ ᱨᱮᱱᱟᱜ ᱦᱚᱨᱚᱜ ᱵᱟᱸᱫᱮ ᱠᱟᱛᱮ ᱛᱟᱵᱚᱱ ᱢᱟᱱᱮ ᱮᱱᱮᱡ ᱠᱚ ᱪᱟᱹᱞᱩ ᱟᱠᱟᱱ ᱜᱮᱭᱟ᱾ ᱟᱨ ᱨᱟᱹᱥᱠᱟᱹ ᱠᱟᱛᱷᱟ ᱱᱚᱣᱟ ᱠᱟᱱᱟ ᱛᱟᱵᱚᱱ, ᱢᱟᱱᱮ ᱜᱚᱴᱟ ᱧᱤᱫᱟᱹ ᱜᱮ ᱱᱟᱦᱟᱜ ᱠᱚ ᱮᱱᱮᱡ ᱥᱮᱨᱮᱧ ᱠᱮᱜᱼᱟ᱾ ᱟᱨ ᱠᱚᱲᱟ ᱵᱚᱭᱦᱟ ᱠᱚ ᱱᱟᱦᱟᱜ ᱛᱟᱵᱚᱱ ᱫᱟᱣ ᱫᱚ ᱱᱟᱦᱟᱜ ᱠᱚ ᱧᱟᱢ ᱟᱠᱟᱫ ᱜᱮᱭᱟ ᱮᱱᱮᱡ ᱵᱟᱠᱷᱨᱟ ᱛᱮ, ᱡᱮ ᱚᱱᱠᱟ ᱢᱟᱲᱟᱝ ᱞᱮᱠᱟ ᱫᱚ ᱱᱟᱦᱟᱜ ᱵᱟᱹᱱᱩᱜ ᱟᱠᱟᱫ ᱯᱟᱞᱮᱱᱚᱜ᱾ ᱛᱚ ᱴᱷᱤᱠ ᱜᱮᱭᱟ, ᱚᱱᱠᱟ ᱜᱮ ᱟᱨᱦᱚᱸ ᱱᱚᱛᱮ ᱨᱮᱱᱟᱜ ᱢᱮᱱᱟᱜ ᱠᱚᱣᱟ ᱱᱩᱠᱩ ᱠᱚᱲᱟ ᱦᱚᱲ, ᱱᱩᱠᱩ ᱥᱟᱶ ᱵᱚ ᱜᱟᱯᱟᱞ ᱢᱟᱨᱟᱣ ᱧᱚᱜᱚᱜᱼᱟ, ᱦᱳᱭ ᱥᱮ᱾ ᱚᱠᱟ ᱠᱷᱚᱱ ᱠᱚ ᱦᱮᱡ ᱟᱠᱟᱱᱟ, ᱚᱸᱰᱮ ᱚᱠᱟ ᱞᱮᱠᱟ ᱪᱤᱠᱟᱹᱛᱮ ᱨᱟᱹᱥᱠᱟᱹ ᱠᱚ ᱱᱟᱦᱟᱜ ᱠᱚ ᱵᱩᱡᱷᱟᱹᱣᱮᱫᱼᱟ ᱪᱮ ᱵᱟᱝᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱦᱩᱰᱤᱧ ᱠᱚᱫᱚᱞ᱾ ᱡᱷᱟᱲᱠᱷᱚᱸᱰ? ᱦᱳᱭ᱾ ᱟᱪᱪᱷᱟ, ᱡᱟᱣ ᱟᱹᱰᱤ ᱡᱤᱞᱤᱧ ᱠᱷᱚᱱᱟᱜ ᱜᱮ ᱱᱟᱦᱟᱜ ᱵᱤᱱ ᱦᱮᱡ ᱟᱠᱟᱱᱟ᱾ ᱛᱚ ᱱᱚᱰᱮ ᱫᱚ ᱚᱠᱟ ᱞᱮᱠᱟ ᱯᱟᱲᱟ ᱫᱚ? ᱱᱚᱰᱮ ᱫᱚ ᱡᱷᱤ ᱚᱲᱟᱜ᱾ ᱡᱷᱤ ᱚᱲᱟᱜ? ᱦᱳᱭ᱾ ᱟᱪᱪᱷᱟ, ᱢᱟᱱᱮ ᱱᱚᱣᱟ ᱵᱷᱟᱹᱞᱩ ᱱᱚᱣᱟ ᱟᱛᱱᱟ ᱜᱚᱰᱟ ᱨᱮᱜᱮ? ᱦᱳᱭ᱾ ᱟᱪᱪᱷᱟ, ᱛᱚ ᱱᱚᱜᱼᱚ ᱱᱚᱝᱠᱟ ᱱᱟᱦᱟᱜ ᱦᱮᱡ ᱟᱠᱟᱱᱟ ᱯᱮ, ᱟᱹᱰᱤ ᱱᱟᱯᱟᱭ ᱜᱮ᱾ ᱱᱚᱜᱼᱚ ᱱᱚᱝᱠᱟ ᱱᱚᱣᱟ ᱵᱟᱦᱟ ᱫᱚᱨᱥᱚᱱ ᱡᱤᱞ ᱡᱚᱢ ᱫᱚ ᱪᱮᱫ ᱞᱮᱠᱟ ᱠᱚ ᱮᱢᱟᱫ ᱵᱚᱱᱟ ᱡᱚᱢ ᱧᱩ ᱠᱚ? ᱵᱮᱥ ᱜᱮ᱾ ᱵᱮᱥ ᱜᱮ? ᱦᱳᱭ᱾ ᱱᱟᱯᱟᱭ ᱜᱮ? ᱟᱪᱪᱷᱟ, ᱟᱹᱰᱤ ᱱᱟᱯᱟᱭ ᱜᱮ ᱱᱟᱜ ᱠᱚ ᱞᱟᱹᱭ ᱠᱮᱜᱼᱟ ᱛᱟᱵᱚᱱ᱾ ᱵᱮᱥ ᱜᱮ ᱱᱟᱜ ᱯᱩᱨᱟᱹ ᱥᱟᱯᱷᱤᱥᱤᱭᱮᱱᱴ ᱜᱮ ᱱᱟᱜ ᱠᱚ ᱮᱢᱟᱫ ᱠᱚᱣᱟ ᱡᱚᱢ ᱧᱩ ᱠᱚᱫᱚ, ᱦᱮᱸ ᱥᱮ? ᱛᱚ ᱜᱚᱴᱟ ᱧᱤᱫᱟᱹ ᱞᱮᱠᱟ ᱫᱷᱟᱨᱟ ᱜᱮᱵᱤᱱ ᱮᱱᱮᱡ ᱠᱮᱜᱼᱟ ᱥᱮ ᱚᱠᱟ ᱞᱮᱠᱟ? ᱜᱚᱴᱟ ᱧᱤᱫᱟᱹ᱾ ᱜᱚᱴᱟ ᱧᱤᱫᱟᱹ ᱜᱮ? ᱦᱳᱭ᱾ ᱚᱱᱠᱟ ᱨᱮᱭᱟᱲ ᱠᱚ ᱵᱟᱭ ᱵᱩᱡᱷᱟᱹᱣ ᱞᱮᱱᱟ? ᱵᱟᱝ ᱜᱮ, ᱮᱱᱮᱡ ᱞᱮᱱᱠᱷᱟᱱ ᱫᱚ ᱨᱮᱭᱟᱲ ᱫᱚ ᱵᱟᱭ ᱵᱩᱡᱷᱟᱹᱜ ᱠᱟᱱᱟ᱾ ᱟᱪᱪᱷᱟ, ᱟᱨ ᱞᱟᱸᱜᱟ ᱠᱚ? ᱞᱟᱸᱜᱟ ᱫᱚ ᱵᱩᱡᱷᱟᱹᱣ ᱫᱚ ᱵᱩᱡᱷᱟᱹᱜ ᱠᱟᱱ ᱜᱮᱭᱟ᱾ ᱵᱩᱡᱷᱟᱹᱜ ᱠᱟᱱ ᱜᱮᱭᱟ? ᱦᱳᱭ᱾ ᱟᱪᱪᱷᱟ, ᱟᱹᱰᱤ ᱱᱟᱯᱟᱭ ᱜᱮ ᱛᱟᱵᱚᱱ, ᱜᱚᱴᱟ ᱧᱤᱫᱟᱹ ᱞᱮᱠᱟ ᱫᱷᱟᱨᱟ ᱜᱮ ᱱᱟᱜ ᱠᱤᱱ ᱮᱱᱮᱡ ᱠᱮᱜᱼᱟ, ᱦᱮᱸ ᱥᱮ? ᱟᱨ ᱱᱚᱣᱟ ᱫᱚ ᱱᱟᱜ ᱴᱳᱠᱮᱱ ᱟᱠᱟᱫ ᱯᱮ ᱫᱚ ᱠᱚ, ᱚᱱᱟ ᱫᱚ ᱯᱨᱟᱭᱤᱡᱽ ᱱᱟᱜ ᱟᱹᱣᱨᱤ ᱯᱮ ᱧᱟᱢᱟ ᱪᱮ? ᱵᱟᱞᱮ ᱧᱟᱢ ᱟᱠᱟᱫᱟ᱾ ᱟᱪᱪᱷᱟ, ᱟᱹᱣᱨᱤ ᱯᱮ ᱧᱟᱢᱟ? ᱟᱪᱪᱷᱟ, ᱱᱚᱜᱼᱚ ᱱᱚᱝᱠᱟ ᱛᱟᱵᱚᱱ᱾ ᱛᱚ ᱟᱹᱵᱤᱱ ᱫᱚ ᱱᱟᱜ ᱴᱷᱟᱶ ᱠᱟᱱᱟ ᱵᱤᱱ ᱯᱟᱞᱮᱱᱚᱜ? ᱦᱳᱭ᱾ ᱚᱠᱟᱨᱮ? ᱦᱮᱸᱥᱮᱞ ᱵᱮᱨᱮᱞ᱾ ᱦᱮᱸ? ᱦᱮᱸᱥᱮᱞ ᱵᱮᱨᱮᱞ᱾ ᱦᱮᱸᱥᱮᱞ ᱵᱮᱨᱮᱞ? ᱦᱳᱭ᱾ ᱚᱱᱟ ᱦᱚᱸ ᱡᱷᱟᱲᱠᱷᱚᱸᱰ ᱫᱤᱥᱚᱢ ᱜᱮ? ᱦᱳᱭ᱾ ᱟᱪᱪᱷᱟ, ᱟᱹᱰᱤ ᱱᱟᱯᱟᱭ ᱜᱮ᱾ ᱱᱚᱜᱼᱚ ᱱᱚᱝᱠᱟ ᱛᱟᱵᱚᱱ ᱱᱩᱠᱤᱱ ᱴᱷᱟᱶ ᱠᱟᱱᱟ ᱠᱤᱱ ᱦᱮᱸᱥᱮᱞ ᱵᱮᱨᱮᱞ, ᱡᱷᱟᱲᱠᱷᱚᱸᱰ ᱫᱤᱥᱚᱢ ᱱᱟᱜ ᱛᱟᱵᱚᱱ, ᱦᱮᱸ ᱥᱮ? ᱛᱚ ᱯᱟᱲᱦᱟᱣ ᱢᱟᱵᱤᱱ ᱠᱚᱢᱯᱞᱤᱴ ᱟᱠᱟᱫ ᱯᱟᱞᱮᱱᱚᱜ ᱪᱮ? ᱵᱟᱝ ᱜᱮ᱾ ᱯᱟᱲᱦᱟᱣ ᱠᱟᱱ ᱜᱮᱭᱟ ᱵᱤᱱ? ᱦᱳᱭ᱾ ᱛᱤᱱᱟᱹᱜ ᱨᱮ? First semester. First semester? ᱦᱳᱭ᱾ ᱛᱚ ᱟᱵᱚᱣᱟᱜ ᱯᱟᱲᱦᱟᱣ ᱢᱮᱱᱟᱜ ᱚᱞ ᱪᱤᱠᱤ, ᱚᱱᱟ ᱵᱤᱱ ᱵᱟᱲᱟᱭ ᱟᱠᱟᱫ ᱥᱮ ᱵᱟᱝ? ᱵᱟᱲᱟᱭ ᱜᱮ᱾ ᱛᱚ ᱱᱚᱝᱠᱟ ᱵᱤᱱ ᱪᱮᱫ ᱟᱠᱟᱱᱟ ᱪᱮ ᱚᱠᱟ ᱟᱥᱲᱟ ᱠᱚᱨᱮ ᱵᱤᱱ ᱚᱞᱚᱜ ᱠᱟᱱᱟ? ᱵᱮᱥᱤᱠ ᱫᱷᱟᱹᱵᱤᱡ ᱚᱞ ᱟᱠᱟᱱᱟ᱾ ᱵᱮᱥᱤᱠ ᱫᱷᱟᱹᱵᱤᱡ? ᱥᱟᱨᱦᱟᱣ ᱠᱤᱱᱟ ᱵᱚ ᱡᱮ ᱚᱞ ᱪᱤᱠᱤ ᱱᱟᱜ ᱠᱤᱱ ᱵᱟᱲᱟᱭ ᱟᱠᱟᱫ ᱛᱟᱵᱚᱱᱟ, ᱥᱮ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱟᱨ ᱟᱹᱵᱤᱱ ᱴᱷᱮᱱ ᱱᱟᱜ ᱠᱩᱠᱞᱤ ᱛᱟᱦᱮᱱ ᱠᱟᱱᱟ ᱥᱮ, ᱢᱤᱫᱴᱮᱱ ᱱᱟᱜ ᱠᱩᱠᱞᱤ ᱱᱟᱜ ᱞᱤᱧ ᱫᱚᱦᱚᱭᱮᱫᱼᱟ, ᱡᱮ ᱥᱟᱶᱛᱟ ᱨᱮᱱᱟᱜ ᱠᱟᱹᱢᱤ ᱦᱚᱨᱟ ᱠᱚᱫᱚ ᱱᱟᱜ ᱵᱤᱱ ᱜᱟᱱ ᱜᱮᱭᱟ ᱥᱮ? ᱪᱮᱫ ᱪᱮᱫ? ᱡᱟᱦᱟᱸ ᱞᱮᱠᱟ ᱯᱷᱩᱲᱩᱜ ᱯᱟᱛᱲᱟ ᱯᱟᱹᱴᱤ ᱠᱚ, ᱯᱮᱲᱟ ᱵᱮᱵᱚᱦᱟᱨ ᱠᱚ, ᱥᱟᱹᱜᱟᱹᱭ ᱠᱚ, ᱚᱱᱠᱟᱱᱟᱜ ᱠᱚ? ᱦᱮᱸ, ᱵᱟᱲᱟᱭ ᱜᱮ᱾ ᱜᱟᱱ ᱜᱮᱭᱟ ᱥᱮ ᱵᱤᱱ? ᱛᱚ ᱢᱤᱫᱴᱟᱝ ᱥᱟᱹᱜᱟᱹᱭ ᱱᱟᱜ ᱞᱤᱧ ᱠᱩᱞᱤ ᱧᱚᱜ ᱵᱤᱱᱟ, ᱛᱚ ᱚᱱᱟ ᱨᱮᱱᱟᱜ ᱛᱮᱞᱟ ᱠᱟᱹᱴᱤᱡ ᱮᱢ ᱨᱩᱣᱟᱹᱲ ᱵᱤᱱ᱾ ᱦᱳᱭ ᱥᱮ? ᱟᱨ ᱠᱩᱠᱞᱤ ᱱᱟᱜ ᱛᱟᱦᱮᱱ ᱠᱟᱱᱟ ᱡᱮ ᱟᱹᱵᱤᱱᱤᱡ ᱛᱮᱧᱟᱝ ᱟᱡ ᱵᱟᱵᱟ ᱪᱤᱞᱤ ᱟᱭᱟ ᱵᱤᱱ? ᱵᱟᱵᱟ᱾ ᱵᱟᱵᱟ ᱜᱮ ᱥᱮ? ᱦᱳᱭ᱾ ᱟᱪᱪᱷᱟ᱾ ᱟᱨ ᱢᱟᱢᱚ ᱦᱚᱯᱚᱱ ᱟᱡ ᱫᱟᱹᱭ? ᱫᱤᱫᱤ᱾ ᱫᱤᱫᱤ᱾ ᱞᱟᱹᱴᱩ ᱠᱷᱟᱱ ᱟᱨ ᱦᱩᱰᱤᱧ ᱠᱷᱟᱱ? ᱦᱮᱸ? ᱢᱟᱹᱭ᱾ ᱢᱟᱹᱭ ᱥᱮ? ᱟᱪᱪᱷᱟ᱾ ᱟᱹᱰᱤ ᱱᱟᱯᱟᱭ ᱜᱮ᱾ ᱟᱨ ᱤᱭᱟᱹ ᱠᱚ ᱵᱮᱵᱚᱦᱟᱨ ᱠᱚᱢᱟ ᱱᱟᱜ ᱵᱤᱱ ᱜᱟᱱ ᱜᱮᱭᱟ ᱥᱮ? ᱟᱪᱪᱷᱟ, ᱛᱚ ᱟᱹᱵᱤᱱ ᱢᱟ ᱱᱟᱜ ᱵᱤᱱ ᱴᱷᱟᱶ ᱟᱠᱟᱱᱟ, ᱛᱚ ᱟᱹᱵᱤᱱᱟᱜ ᱞᱮᱸᱜᱟ ᱛᱤ ᱨᱮ ᱢᱮᱲᱦᱮᱫ ᱥᱟᱠᱚᱢ ᱢᱮᱱᱟᱜ ᱟᱠᱟᱫ ᱥᱮ? ᱢᱮᱱᱟᱜᱼᱟ᱾ ᱛᱚ ᱞᱟᱹᱭ ᱠᱮᱭᱟ ᱵᱤᱱ, ᱚᱱᱟ ᱢᱮᱲᱦᱮᱫ ᱥᱟᱠᱚᱢ ᱨᱮ ᱛᱤᱱᱟᱹᱜ ᱴᱤ ᱜᱟᱨ ᱢᱮᱱᱟᱜᱼᱟ? ᱯᱮᱭᱟ᱾ ᱯᱮᱭᱟ? ᱦᱳᱭ᱾ ᱛᱚ ᱚᱱᱟ ᱨᱮᱱᱟᱜ ᱢᱮᱱᱮᱛ ᱵᱤᱱ ᱞᱟᱹᱭ ᱠᱮᱭᱟ? ᱵᱟᱝ᱾ ᱵᱟᱝ ᱜᱮ? ᱵᱟᱹᱞᱤᱧ ᱵᱟᱲᱟᱭᱟ᱾ ᱟᱨ ᱪᱮᱫ ᱠᱷᱟᱹᱛᱤᱨ ᱯᱮᱭᱟ ᱜᱟᱨ ᱱᱟᱜ? ᱵᱟᱹᱞᱤᱧ ᱵᱟᱲᱟᱭᱟ᱾ ᱵᱟᱹᱵᱤᱱ ᱜᱟᱱᱟ? ᱛᱚ ᱡᱟᱦᱟᱸ ᱮᱛᱚᱢ ᱨᱮ ᱢᱮᱱᱟᱜ ᱟᱠᱟᱫ ᱦᱮᱸ ᱥᱮ? ᱩᱱᱤ ᱫᱚ ᱢᱟᱹᱡᱷᱤ ᱢᱟᱯᱟᱧᱡᱤ ᱧᱩᱛᱩᱢ ᱛᱮ ᱢᱮᱱᱟᱜ ᱟᱠᱟᱫᱮᱭᱟ᱾ ᱟᱨ ᱡᱟᱦᱟᱸ ᱛᱟᱞᱟᱨᱮ ᱢᱮᱱᱟᱜ ᱟᱠᱟᱫᱮᱭᱟ, ᱩᱱᱤ ᱫᱚ ᱱᱟᱜ ᱫᱷᱚᱨᱚᱢ᱾ ᱟᱨ ᱡᱟᱦᱟᱱᱟᱜ ᱠᱚᱧᱮ ᱨᱮ ᱢᱮᱱᱟᱜ ᱟᱠᱟᱫᱮᱭᱟ, ᱩᱱᱤ ᱫᱚ ᱡᱤᱛᱟᱹ᱾ ᱡᱤᱛᱟᱹ ᱢᱟᱱᱮ? ᱡᱟᱶᱟᱭ᱾ ᱦᱮᱸ? ᱡᱟᱶᱟᱭ᱾ ᱡᱟᱶᱟᱭ ᱥᱮ? ᱦᱳᱭ᱾ ᱮᱛᱚᱢ ᱨᱮᱫᱚ ᱱᱟᱜ ᱢᱟᱹᱡᱷᱤ ᱢᱟᱯᱟᱧᱡᱤ ᱧᱩᱛᱩᱢ ᱛᱮ, ᱛᱟᱞᱟ ᱨᱮᱫᱚ ᱱᱟᱜ ᱫᱷᱚᱨᱚᱢ ᱧᱩᱛᱩᱢ ᱛᱮ, ᱟᱨ ᱠᱚᱧᱮ ᱨᱮᱫᱚ ᱡᱤᱛᱟᱹ᱾ ᱦᱳᱭ᱾ ᱚᱱᱟ ᱠᱚᱫᱚ ᱱᱤᱦᱟᱹᱛ ᱪᱮᱫᱚᱜ ᱵᱤᱱ, ᱡᱟᱦᱟᱸ ᱟᱵᱚ ᱵᱚ ᱵᱮᱵᱚᱦᱟᱨᱮᱜᱼᱟ, ᱚᱱᱟ ᱠᱚᱫᱚ ᱱᱤᱦᱟᱹᱛ, ᱵᱟᱠᱷᱟᱱ ᱵᱟᱰᱟᱭ ᱵᱤᱱ, ᱢᱮᱲᱦᱮᱫ ᱥᱟᱠᱚᱢ ᱨᱮ ᱯᱮᱭᱟ ᱜᱟᱨ ᱢᱮᱱᱟᱜ ᱟᱠᱟᱫ, ᱚᱱᱟ ᱨᱮᱱᱟᱜ ᱢᱮᱱᱮᱛ ᱦᱚᱸᱛᱚ ᱵᱟᱰᱟᱭ ᱫᱚᱨᱠᱟᱨ ᱜᱮ ᱥᱮ? ᱦᱳᱭ᱾ ᱦᱳᱭ᱾ ᱛᱚ ᱱᱚᱜᱼᱚ ᱱᱚᱝᱠᱟ ᱛᱟᱵᱚᱱ, ᱡᱟᱦᱟᱸ ᱥᱮ ᱵᱟᱰᱟᱭ ᱠᱤᱱ ᱡᱮ ᱢᱮᱲᱦᱮᱫ ᱥᱟᱠᱚᱢ ᱨᱮᱫᱚ ᱯᱮᱭᱟ ᱜᱟᱨ ᱢᱮᱱᱟᱜ ᱟᱠᱟᱫ, ᱛᱚ ᱚᱱᱟ ᱨᱮᱱᱟᱜ ᱫᱚ ᱱᱟᱜ ᱵᱟᱹᱠᱤᱱ ᱵᱟᱰᱟᱭ ᱟᱠᱟᱫ᱾ ᱛᱚ ᱱᱚᱜᱼᱚ ᱱᱚᱝᱠᱟ ᱜᱟᱯᱟᱞᱢᱟᱨᱟᱣ ᱧᱚᱜ ᱮᱱᱟ ᱵᱚ, ᱟᱹᱰᱤ ᱱᱟᱯᱟᱭ ᱜᱮ ᱱᱟᱜ ᱠᱤᱱ ᱞᱟᱹᱭ ᱥᱟᱰᱮ ᱟᱸᱡᱚᱢᱟᱫ ᱵᱚᱱᱟ ᱟᱵᱚ ᱯᱟᱦᱴᱟ ᱥᱮᱫ ᱠᱷᱚᱱ ᱟᱨ ᱱᱚᱣᱟ ᱠᱞᱟᱵᱽ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱢᱟ ᱡᱚᱦᱟᱨ ᱜᱮ᱾ ᱡᱚᱦᱟᱨ ᱜᱮ᱾ ᱱᱚᱜᱼᱚ ᱱᱚᱝᱠᱟ ᱟᱹᱰᱤ ᱱᱟᱯᱟᱭ ᱜᱮ ᱮᱱᱮᱡ ᱥᱮᱨᱮᱧ ᱠᱚᱫᱚ ᱛᱟᱵᱚᱱ ᱪᱟᱹᱞᱩ ᱟᱠᱟᱱ ᱜᱮᱭᱟ ᱱᱤᱛᱚᱜ ᱫᱷᱟᱹᱵᱤᱡ ᱛᱮ᱾ ᱟᱹᱰᱤ ᱨᱟᱹᱥᱠᱟᱹ ᱵᱩᱡᱷᱟᱹᱜ ᱠᱟᱱᱟ ᱛᱟᱵᱚᱱ ᱦᱮᱸ ᱪᱮ᱾ ᱛᱚ ᱚᱱᱠᱟ ᱜᱮ ᱟᱨᱦᱚᱸ ᱱᱚᱛᱮ ᱨᱮᱱᱟᱜ ᱢᱮᱱᱟᱜ ᱠᱚᱣᱟ ᱱᱩᱠᱩ ᱯᱮᱲᱟ ᱦᱚᱲ, ᱱᱩᱠᱩ ᱥᱟᱶ ᱟᱵᱚ ᱜᱟᱯᱟᱞ ᱢᱟᱨᱟᱣ ᱧᱚᱜᱚᱜᱼᱟ ᱪᱮ ᱚᱠᱟ ᱠᱷᱚᱱ ᱠᱚ ᱦᱮᱡ ᱟᱠᱟᱱᱟ ᱟᱨ ᱱᱚᱰᱮ ᱦᱮᱡ ᱠᱟᱛᱮ ᱚᱠᱟ ᱞᱮᱠᱟ ᱨᱟᱹᱥᱠᱟᱹ ᱨᱟᱹᱥᱠᱟᱹ ᱱᱟᱜ ᱠᱚ ᱵᱩᱡᱷᱟᱹᱣᱮᱫᱼᱟ ᱪᱮ ᱵᱟᱝᱟ᱾ ᱛᱚ ᱯᱩᱭᱞᱩ ᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱡᱚᱥᱤᱯᱩᱨ᱾ ᱡᱚᱥᱤᱯᱩᱨ, ᱚᱠᱟ ᱡᱚᱥᱤᱯᱩᱨ? ᱠᱚᱨᱚᱧᱡᱤ ᱡᱚᱥᱤᱯᱩᱨ᱾ ᱟᱪᱪᱷᱟ, ᱟᱹᱵᱤᱱ ᱫᱚ? ᱟᱹᱞᱤᱧ ᱫᱚ ᱛᱤᱨᱤᱝ ᱵᱷᱚᱞᱟᱭᱰᱤ᱾ ᱛᱤᱨᱤᱝ ᱵᱷᱚᱞᱟᱭᱰᱤ᱾ ᱟᱪᱪᱷᱟ, ᱟᱹᱰᱤ ᱡᱤᱞᱤᱧ ᱠᱷᱚᱱ ᱜᱮ ᱱᱟᱜ ᱵᱤᱱ ᱦᱮᱡ ᱟᱠᱟᱱᱟ, ᱛᱚ ᱚᱠᱟ ᱞᱮᱠᱟ ᱱᱚᱰᱮ ᱫᱚ ᱯᱮᱲᱟ ᱫᱚ? ᱱᱚᱰᱮ ᱫᱚ ᱟᱭᱳᱣᱟᱜ ᱢᱟᱢᱚ ᱚᱲᱟᱜ᱾ ᱟᱪᱪᱷᱟ, ᱟᱹᱵᱤᱱ ᱫᱚ? ᱟᱹᱞᱤᱧ ᱫᱚ ᱢᱟᱱᱮ ᱢᱟᱢᱚ ᱦᱚᱧᱦᱟᱨ ᱚᱲᱟᱜ᱾ ᱟᱪᱪᱷᱟ, ᱛᱚ ᱱᱚᱜᱼᱚ ᱱᱚᱝᱠᱟ ᱱᱚᱰᱮ ᱱᱟᱜ ᱵᱚ ᱥᱮᱴᱮᱨ ᱟᱠᱟᱱᱟ, ᱛᱚ ᱱᱚᱰᱮ ᱫᱚ ᱚᱱᱠᱟ ᱪᱮᱫ ᱠᱷᱟᱥ ᱪᱮᱫ ᱦᱩᱭᱩᱜ ᱠᱟᱱᱟ? ᱪᱮᱫ ᱵᱟᱦᱟ ᱯᱟᱨᱟᱵᱚᱜ ᱠᱟᱱᱟ ᱵᱚ ᱪᱮ ᱪᱮᱫ ᱠᱚ ᱢᱮᱱᱟᱜ ᱟᱠᱟᱫ, ᱪᱮ ᱫᱚᱥᱚᱱ ᱪᱮ ᱪᱮᱫ ᱚᱱᱠᱟ ᱪᱮᱫ ᱠᱷᱟᱥ? ᱱᱚᱰᱮ ᱫᱚ ᱵᱟᱦᱟ ᱫᱚᱥᱚᱱ᱾ ᱵᱟᱦᱟ ᱫᱚᱥᱚᱱᱚᱜ ᱠᱟᱱᱟ ᱵᱚᱱ᱾ ᱟᱪᱪᱷᱟ, ᱟᱹᱰᱤ ᱱᱟᱯᱟᱭ ᱜᱮ ᱱᱚᱜᱼᱚ ᱱᱚᱝᱠᱟ ᱛᱟᱵᱚᱱ ᱵᱟᱦᱟ ᱫᱚᱥᱚᱱᱚᱜ ᱠᱟᱱᱟ ᱥᱮ᱾ ᱛᱚ ᱵᱟᱦᱟ ᱫᱚᱥᱚᱱ ᱥᱟᱶᱛᱮ ᱱᱚᱰᱮ ᱫᱚ ᱪᱮᱫ ᱮᱱᱮᱡ ᱥᱮᱨᱮᱧ ᱱᱟᱦᱟᱜ ᱪᱟᱹᱞᱩ ᱟᱠᱟᱱᱟ? ᱪᱮᱫ ᱮᱱᱮᱡ ᱠᱟᱱᱟ ᱱᱚᱰᱮ, ᱱᱚᱣᱟ ᱪᱮᱫ ᱮᱱᱮᱡ? ᱞᱟᱜᱽᱬᱮ ᱮᱱᱮᱡ᱾ ᱞᱟᱜᱽᱬᱮ ᱮᱱᱮᱡ᱾ ᱛᱚ ᱟᱹᱵᱤᱱ ᱦᱚᱸ ᱱᱟᱦᱟᱜ ᱯᱟᱞᱮ ᱱᱟᱦᱟᱜ ᱵᱤᱱ ᱮᱱᱮᱡ ᱠᱮᱜᱼᱟ, ᱡᱚᱠᱷᱚᱱ ᱱᱟᱦᱟᱜ ᱴᱳᱠᱮᱱ ᱱᱚᱢᱵᱚᱨ ᱱᱟᱦᱟᱜ ᱠᱚ ᱱᱚᱰᱮ ᱱᱟᱦᱟᱜ ᱠᱚ ᱮᱢ ᱟᱠᱟᱫ ᱵᱤᱱᱟ, ᱚᱸᱰᱮ ᱧᱮᱞ ᱛᱮᱜᱮ ᱵᱤᱱ ᱮᱱᱮᱡ ᱠᱮᱜᱼᱟ ᱥᱮ? ᱦᱳᱭ᱾ ᱛᱚ ᱚᱠᱟ ᱞᱮᱠᱟ ᱞᱟᱸᱜᱟ ᱠᱚ ᱵᱟᱭ ᱵᱩᱡᱷᱟᱹᱣ ᱞᱮᱱᱟ? ᱞᱟᱸᱜᱟ ᱫᱚ ᱨᱟᱹᱥᱠᱟᱹ ᱛᱮ ᱵᱟᱭ ᱵᱩᱡᱷᱟᱹᱣ ᱞᱮᱱᱟ᱾ ᱵᱟᱭ ᱵᱩᱡᱷᱟᱹᱜ ᱠᱟᱱ ᱜᱮᱭᱟ᱾ ᱟᱪᱪᱷᱟ, ᱛᱚ ᱱᱚᱰᱮ ᱥᱤᱨᱯᱟᱹ ᱠᱚ ᱱᱟᱦᱟᱜ ᱢᱮᱱᱟᱜ ᱟᱠᱟᱫ ᱪᱮ ᱚᱠᱟ ᱞᱮᱠᱟ ᱟᱹᱰᱤ ᱱᱟᱯᱟᱭ ᱱᱟᱯᱟᱭ ᱜᱮ ᱱᱟᱦᱟᱜ ᱠᱚ ᱫᱚᱦᱚ ᱟᱠᱟᱫᱼᱟ ᱠᱚᱢᱤᱴᱤ ᱠᱚᱲᱟ ᱠᱚ᱾ ᱛᱚ ᱥᱤᱨᱯᱟᱹ ᱠᱚᱨᱮ ᱱᱟᱦᱟᱜ ᱚᱱᱠᱟ ᱦᱚᱠᱫᱟᱨ ᱵᱟᱲᱟᱭᱮᱱᱟ ᱪᱮ ᱵᱟᱝ, ᱵᱟᱪᱷᱚᱱ ᱵᱟᱲᱟ ᱠᱮᱫ ᱵᱚᱱᱟ ᱠᱚ ᱪᱮ ᱟᱹᱣᱨᱤ ᱜᱮ? ᱚᱱᱟ ᱫᱚ ᱵᱟᱹᱞᱤᱧ ᱵᱟᱰᱟᱭᱟ᱾ ᱟᱪᱪᱷᱟ, ᱚᱱᱟ ᱫᱚ ᱱᱟᱦᱟᱜ ᱠᱚᱢᱤᱴᱤ ᱪᱮᱛᱟᱱ ᱨᱮᱜᱮ ᱱᱟᱦᱟᱜ ᱰᱤᱯᱮᱱᱰ ᱟᱭ ᱥᱮ᱾ ᱡᱩᱫᱤ ᱟᱹᱵᱤᱱᱟᱜ ᱱᱟᱯᱟᱭ ᱵᱤᱱ ᱞᱩᱦᱩᱠ ᱠᱟᱜᱼᱟ ᱵᱤᱱ, ᱮᱱᱮᱡ ᱠᱟᱜᱼᱟ ᱵᱤᱱ, ᱠᱚᱢᱤᱴᱤ ᱢᱮᱫ ᱨᱮ ᱱᱟᱦᱟᱜ ᱱᱟᱯᱟᱭ ᱜᱮ ᱱᱟᱦᱟᱜ ᱵᱤᱱ ᱮᱱᱮᱡ ᱥᱮᱨᱮᱧ ᱠᱟᱜᱼᱟ, ᱮᱱᱠᱷᱟᱱ ᱢᱟ ᱱᱟᱦᱟᱜ ᱦᱩᱭ ᱫᱟᱲᱮᱭᱟᱜᱼᱟ ᱥᱤᱨᱯᱟᱹ ᱨᱮ ᱱᱟᱦᱟᱜ ᱵᱤᱱ ᱦᱚᱠᱫᱟᱨᱚᱜᱼᱟ᱾ ᱟᱨ ᱪᱮᱫ ᱠᱚ ᱱᱟᱦᱟᱜ ᱵᱤᱱ ᱪᱮᱠᱟᱭᱮᱫᱼᱟ ᱪᱮ ᱱᱚᱝᱠᱟ ᱚᱲᱟᱜ ᱠᱚᱨᱮ ᱜᱮ ᱢᱮᱱᱟᱜ ᱟᱠᱟᱫ ᱵᱤᱱᱟ? ᱚᱲᱟᱜ ᱠᱚᱨᱮ᱾ ᱢᱟᱱᱮ ᱚᱞ ᱯᱟᱲᱦᱟᱣ ᱠᱚᱫᱚ ᱠᱚᱢᱯᱞᱤᱴ ᱠᱟᱱᱟ? ᱟᱪᱪᱷᱟ, ᱟᱹᱰᱤ ᱱᱟᱯᱟᱭ᱾ ᱚᱞ ᱯᱟᱲᱦᱟᱣ ᱠᱚᱫᱚ ᱱᱟᱜ ᱠᱤᱱ ᱠᱚᱢᱯᱞᱤᱴ ᱟᱠᱟᱫᱟ᱾ ᱛᱚ ᱟᱵᱚᱣᱟᱜ ᱢᱤᱫᱴᱮᱱ ᱯᱟᱲᱦᱟᱣ ᱢᱮᱱᱟᱜ ᱟᱠᱟᱫ, ᱚᱞ ᱯᱟᱲᱦᱟᱣ, ᱚᱞ ᱪᱤᱠᱤ, ᱚᱱᱟ ᱠᱚᱫᱚ ᱵᱤᱱ ᱵᱟᱲᱟᱭ ᱧᱚᱜ ᱟᱠᱟᱫ ᱪᱮ ᱵᱟᱝ ᱜᱮ? ᱵᱮᱪ ᱱᱚᱢᱵᱚᱨ 22, ᱵᱮᱪ ᱱᱚᱢᱵᱚᱨ 34, ᱵᱤᱱ ᱵᱟᱲᱟᱭᱟ? ᱵᱮᱪ ᱱᱚᱢᱵᱚᱨ 35, ᱵᱮᱪ ᱱᱚᱢᱵᱚᱨ 37, ᱵᱮᱪ ᱱᱚᱢᱵᱚᱨ 43, ᱛᱚ ᱚᱱᱟ ᱫᱚ ᱪᱮᱫᱚᱜ ᱢᱟᱜᱮ ᱱᱤᱦᱟᱹᱛ ᱚᱞ ᱪᱤᱠᱤ ᱫᱚ, ᱦᱮᱸ ᱥᱮ? ᱚᱞ ᱪᱤᱠᱤ ᱵᱚ ᱪᱮᱫ ᱞᱮᱱᱠᱷᱟᱱ ᱟᱹᱰᱤ ᱞᱮᱠᱟᱱ ᱡᱤᱱᱤᱥ ᱵᱚ ᱵᱟᱲᱟᱭ ᱫᱟᱲᱮᱭᱟᱜᱼᱟ᱾ ᱡᱟᱦᱟᱸ ᱞᱮᱠᱟ ᱟᱵᱚ ᱱᱚᱣᱟ ᱫᱤᱥᱚᱢ ᱫᱩᱱᱤᱭᱟᱹ ᱫᱷᱟᱹᱨᱛᱤ ᱪᱮᱫ ᱞᱮᱠᱟ ᱥᱤᱨᱡᱚᱱ ᱟᱠᱟᱱᱟ, ᱢᱤᱫᱴᱟᱝ ᱜᱤᱫᱽᱨᱟᱹ ᱡᱟᱱᱟᱢ ᱠᱷᱚᱱ ᱤᱫᱤ ᱠᱟᱛᱮ ᱜᱩᱡᱩᱜ ᱫᱷᱟᱹᱵᱤᱡ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱟᱹᱢᱤ ᱦᱚᱨᱟ ᱠᱚ, ᱟᱪᱟᱨ ᱵᱤᱪᱟᱹᱨ, ᱞᱮᱠ ᱵᱷᱟᱜᱽ, ᱡᱚᱛᱚ ᱞᱮᱠᱟᱱᱟᱜ ᱵᱤᱦᱟᱹ ᱵᱟᱯᱞᱟ, ᱡᱚᱛᱚ ᱞᱮᱠᱟᱱᱟᱜ ᱟᱵᱚ ᱵᱚ ᱵᱟᱲᱟᱭ ᱫᱟᱲᱮᱭᱟᱜᱼᱟ ᱚᱱᱟ ᱯᱟᱲᱦᱟᱣ ᱛᱮᱜᱮ᱾ ᱦᱩᱭ ᱫᱟᱲᱮᱭᱟᱜᱼᱟ, ᱢᱟᱱᱮ ᱠᱩᱲᱤ ᱦᱚᱯᱚᱱ ᱠᱚᱫᱚ ᱟᱪᱟᱨ ᱵᱤᱪᱟᱹᱨ ᱠᱚᱨᱮ ᱟᱹᱰᱤ ᱜᱟᱱ ᱠᱟᱹᱢᱤ ᱠᱚᱨᱮ ᱜᱮ ᱚᱱᱠᱟᱱᱟᱜ ᱵᱟᱵᱚ ᱥᱩᱨ ᱫᱟᱲᱮᱭᱟᱜᱼᱟ, ᱦᱮᱸ ᱥᱮ? ᱟᱵᱚ ᱚᱞ ᱯᱟᱲᱦᱟᱣ ᱞᱮᱱᱠᱷᱟᱱ ᱟᱹᱰᱤ ᱞᱮᱠᱟᱱ ᱡᱤᱱᱤᱥ ᱵᱚᱱ ᱵᱟᱲᱟᱭ ᱫᱟᱲᱮᱭᱟᱜᱼᱟ, ᱦᱮᱸ ᱥᱮ? ᱦᱳᱭ᱾ ᱟᱨ ᱚᱱᱠᱟ ᱯᱮᱲᱟ ᱵᱮᱵᱚᱦᱟᱨ ᱠᱚ, ᱚᱱᱟ ᱠᱚᱵᱤᱱ ᱜᱟᱱ ᱜᱮᱭᱟ ᱪᱮ? ᱜᱟᱱ ᱜᱮᱭᱟᱞᱤᱧ᱾ ᱟᱹᱵᱤᱱ? ᱜᱟᱱ ᱠᱟᱜ ᱜᱮᱭᱟ ᱥᱮ? ᱟᱪᱪᱷᱟ, ᱟᱨ ᱥᱟᱹᱜᱟᱹᱭ ᱠᱚ? ᱟᱯᱮᱭᱟᱜ ᱵᱮᱪ ᱱᱚᱢᱵᱚᱨ ᱥᱟᱶᱛᱮ ᱩᱱᱠᱩ ᱜᱮ ᱱᱤᱛᱚᱜ ᱥᱟᱹᱜᱟᱹᱭ, ᱥᱟᱹᱜᱟᱹᱭ᱾ ᱚᱠᱚᱭ ᱠᱚᱵᱤᱱ ᱪᱮᱫ ᱞᱮᱠᱟ ᱠᱚᱣᱟ ᱚᱱᱠᱟᱱᱟᱜ ᱥᱟᱹᱜᱟᱹᱭ ᱠᱚ? ᱵᱮᱪ ᱱᱚᱢᱵᱚᱨ 1᱾ ᱦᱮᱸ? ᱦᱳᱭ᱾ ᱵᱮᱪ ᱱᱚᱢᱵᱚᱨ 1᱾ ᱜᱟᱱ ᱜᱮᱭᱟ ᱥᱮ ᱵᱤᱱ? ᱦᱳᱭ᱾ ᱢᱟᱲᱟᱝ ᱦᱤᱡᱩᱜ ᱵᱤᱱ᱾ ᱛᱚ ᱵᱮᱪ ᱱᱚᱢᱵᱚᱨ 1᱾ ᱢᱤᱫᱴᱟᱝ ᱠᱩᱠᱞᱤ ᱱᱟᱜ ᱞᱤᱧ ᱫᱚᱦᱚᱭᱮᱫᱼᱟ, ᱦᱮᱸ ᱥᱮ? ᱥᱟᱹᱜᱟᱹᱭ ᱵᱟᱨᱮᱛᱮ ᱛᱮᱞᱟ ᱱᱟᱜ ᱮᱢ ᱧᱚᱜ ᱵᱤᱱ, ᱦᱮᱸ ᱥᱮ? ᱢᱟᱢᱚ, ᱢᱟᱢᱚ ᱦᱚᱯᱚᱱ ᱟᱡ ᱫᱟᱫᱟ ᱪᱤᱞᱤ? ᱮᱱᱮᱡ ᱟᱹᱭᱩᱨ ᱨᱮ, ᱮᱱᱮᱡ ᱟᱹᱭᱩᱨ ᱨᱮ ᱡᱟᱦᱟᱸ ᱯᱷᱟᱭᱱᱟᱞ ᱨᱟᱣᱩᱱᱰ ᱦᱩᱭ ᱞᱮᱱᱟ, ᱚᱱᱟ ᱨᱮᱫᱚ ᱟᱞᱮ ᱠᱚᱲᱟ ᱣᱤᱱᱟᱨ ᱠᱚ ᱵᱟᱪᱷᱟᱣ ᱟᱠᱟᱫ ᱠᱤᱱᱟ᱾ ᱚᱸᱰᱮ ᱠᱷᱚᱱ ᱫᱚ ᱵᱮᱪ ᱱᱚᱢᱵᱚᱨ 21᱾ ᱢᱟᱢᱚ ᱦᱚᱯᱚᱱ ᱟᱡ ᱫᱟᱫᱟ, ᱫᱟᱫᱟ ᱱᱟᱦᱟᱜ, ᱟᱡ ᱫᱟᱫᱟ᱾ ᱠᱤᱱ ᱟᱹᱭᱩᱨᱟ᱾ ᱱᱩᱠᱤᱱ ᱫᱚ ᱫᱟᱫᱟ ᱜᱮ᱾ ᱡᱮ ᱯᱷᱟᱭᱱᱟᱞ ᱠᱤᱱ ᱦᱩᱭ ᱟᱠᱟᱱᱟ᱾ ᱫᱟᱫᱟ ᱜᱮ ᱥᱮ? ᱯᱨᱟᱭᱤᱡᱽ ᱨᱤᱱ ᱦᱚᱠᱫᱟᱨ ᱠᱤᱱ ᱦᱩᱭ ᱟᱠᱟᱱᱟ᱾ ᱦᱳᱭ, ᱦᱳᱭ᱾ ᱵᱮᱪ ᱱᱚᱢᱵᱚᱨ 21, ᱟᱪᱪᱷᱟ᱾ ᱵᱮᱪ ᱱᱚᱢᱵᱚᱨ 23᱾ ᱟᱹᱵᱤᱱ ᱢᱟᱲᱟᱝ ᱦᱤᱡᱩᱜ ᱵᱤᱱ᱾ ᱟᱹᱵᱤᱱᱤᱡ ᱡᱷᱤ, ᱟᱹᱵᱤᱱᱤᱡ ᱡᱷᱤ ᱟᱡ ᱵᱟᱵᱟ ᱪᱤᱞᱤ ᱟᱭ? ᱵᱟᱵᱟ᱾ 1 ᱱᱚᱢᱵᱚᱨ᱾ ᱦᱮᱸ? ᱡᱷᱤ᱾ ᱵᱮᱪ ᱞᱩᱠ ᱨᱮ᱾ ᱡᱷᱤ ᱟᱡ ᱵᱟᱵᱟ, ᱦᱳᱭ᱾ ᱵᱮᱪ ᱞᱩᱠ ᱨᱮ ᱡᱟᱦᱟᱸᱭ ᱠᱩᱲᱤ ᱜᱤᱫᱽᱨᱟᱹ ᱵᱟᱝ ᱥᱮ? 1 ᱱᱚᱢᱵᱚᱨ ᱨᱮ ᱵᱤᱱ ᱞᱤᱥᱴ ᱡᱟᱦᱟᱸ ᱛᱤᱱᱟᱹᱜ ᱜᱮ ᱟᱵᱚᱣᱟᱜ ᱢᱮᱱᱟᱜ ᱟᱠᱟᱫ ᱚᱱᱠᱟᱱᱟᱜ ᱥᱟᱹᱜᱟᱹᱭ ᱠᱚ ᱪᱮ ᱚᱱᱠᱟ ᱵᱮᱵᱚᱦᱟᱨ ᱠᱚ ᱚᱱᱠᱟᱱᱟᱜ ᱠᱚᱫᱚ ᱱᱤᱦᱟᱹᱛᱤ ᱪᱮᱫ ᱫᱚᱨᱠᱟᱨ ᱠᱟᱱ ᱜᱮᱭᱟ, ᱦᱮᱸ ᱥᱮ? ᱵᱮᱪ ᱱᱚᱢᱵᱚᱨ 2᱾ ᱟᱹᱵᱤᱱ ᱫᱚ ᱱᱟᱜ ᱵᱤᱱ ᱴᱷᱟᱶ ᱟᱠᱟᱱᱟ ᱥᱮ? ᱚᱠᱟ ᱨᱮᱵᱤᱱ ᱴᱷᱟᱶ? ᱵᱮᱪ ᱱᱚᱢᱵᱚᱨ 3᱾ ᱟᱹᱞᱤᱧᱟᱜ ᱫᱚ ᱵᱮᱪ ᱱᱚᱢᱵᱚᱨ 3᱾ ᱛᱤᱨᱤᱝ ᱵᱷᱮᱞᱟᱰᱤ᱾ ᱟᱪᱪᱷᱟ᱾ ᱡᱟᱱᱟᱢ ᱚᱲᱟᱜ ᱫᱚ ᱢᱩᱨᱩᱵᱟᱫᱟᱲᱟ᱾ ᱟᱪᱪᱷᱟ, ᱛᱚ ᱟᱹᱵᱤᱱᱟᱜ ᱞᱮᱸᱜᱟ ᱛᱤ ᱨᱮ ᱢᱮᱬᱦᱮᱫ ᱥᱟᱠᱟᱢ ᱢᱮᱱᱟᱜ ᱟᱠᱟᱫ ᱥᱮ? ᱵᱮᱪ ᱱᱚᱢᱵᱚᱨ 6᱾ ᱛᱚ ᱚᱱᱟ ᱢᱮᱬᱦᱮᱫ ᱥᱟᱠᱟᱢ ᱨᱮ ᱛᱤᱱᱟᱹᱜ ᱴᱤ ᱜᱟᱨ ᱢᱮᱱᱟᱜ ᱟᱠᱟᱫ, ᱚᱱᱟ ᱵᱤᱱ ᱞᱟᱹᱭ ᱵᱮᱪ ᱱᱚᱢᱵᱚᱨ 7᱾ ᱵᱮᱪ ᱱᱚᱢᱵᱚᱨ 7᱾ ᱜᱟᱨ ᱫᱚ ᱵᱮᱪ ᱱᱚᱢᱵᱚᱨ 12᱾ ᱯᱮᱭᱟ᱾ ᱵᱮᱪ ᱱᱚᱢᱵᱚᱨ 15᱾ ᱛᱚ ᱚᱱᱟ ᱨᱮᱱᱟᱜ ᱢᱟᱱᱮ ᱵᱤᱱ ᱞᱟᱹᱭ ᱠᱮᱭᱟ, ᱢᱮᱱᱮᱛ? ᱵᱮᱪ ᱱᱚᱢᱵᱚᱨ 15᱾ ᱵᱟᱝ᱾ ᱵᱮᱪ ᱱᱚᱢᱵᱚᱨ 27᱾ ᱚᱱᱟ ᱜᱟᱨ ᱢᱮᱱᱟᱜ ᱟᱠᱟᱫ ᱢᱟᱱᱮ ᱱᱤᱦᱟᱹᱛᱤ ᱚᱱᱟ ᱨᱮᱱᱟᱜ ᱢᱮᱱᱮᱛ ᱢᱟ ᱛᱟᱦᱮᱱ ᱜᱮᱭᱟ ᱥᱮ? ᱵᱮᱪ ᱱᱚᱢᱵᱚᱨ 34᱾ ᱵᱟᱹᱧ ᱵᱟᱰᱟᱭ ᱜᱚᱫ ᱟᱠᱟᱫᱼᱟ᱾ ᱵᱟᱹᱞᱤᱧ ᱵᱟᱰᱟᱭ ᱜᱚᱫ ᱟᱠᱟᱫᱼᱟ᱾ ᱡᱟᱦᱟᱸᱭ ᱡᱟᱦᱟᱸᱭ ᱠᱚ ᱟᱪᱪᱷᱟ, ᱮᱛᱚᱢ ᱨᱮ ᱢᱮᱱᱟᱜ ᱟᱠᱟᱫᱮᱭᱟ ᱜᱟᱨ, ᱩᱱᱤ ᱫᱚ ᱱᱟᱜ ᱢᱟᱹᱡᱷᱤ ᱢᱟᱯᱟᱧᱡᱤ ᱧᱩᱛᱩᱢ ᱛᱮ ᱢᱮᱱᱟᱜ ᱟᱠᱟᱫᱮᱭᱟ᱾ ᱟᱨ ᱡᱟᱦᱟᱸ ᱛᱟᱞᱟ ᱨᱮ ᱢᱮᱱᱟᱜ ᱟᱠᱟᱫᱮᱭᱟ ᱩᱱᱤ ᱫᱚ ᱫᱷᱚᱨᱚᱢ᱾ ᱟᱨ ᱡᱟᱦᱟᱸ ᱠᱚᱧᱮ ᱨᱮ ᱢᱮᱱᱟᱜ ᱟᱠᱟᱫᱮᱭᱟ ᱩᱱᱤ ᱫᱚ ᱡᱤᱛᱟᱹ᱾ ᱡᱤᱛᱟᱹ ᱢᱟᱱᱮ? ᱵᱮᱪ ᱱᱚᱢᱵᱚᱨ 78᱾ ᱱᱤᱡᱮᱨ ᱦᱚᱲ᱾ ᱵᱮᱪ ᱱᱚᱢᱵᱚᱨ 62᱾ ᱱᱤᱡᱮᱨ ᱦᱚᱲ ᱪᱮ? ᱵᱮᱪ ᱱᱚᱢᱵᱚᱨ ᱚᱱᱟ ᱠᱚᱫᱚ ᱱᱤᱦᱟᱹᱛᱤ ᱵᱟᱲᱟᱭ ᱠᱟᱜ ᱵᱤᱱ ᱜᱮ, ᱡᱟᱦᱟᱸ ᱟᱵᱚ ᱵᱚ ᱵᱮᱵᱚᱦᱟᱨᱮᱜᱼᱟ, ᱦᱮᱸ ᱪᱮ, ᱚᱱᱟ ᱠᱚᱫᱚ ᱱᱤᱦᱟᱹᱛᱤ ᱪᱮᱫ ᱫᱚᱨᱠᱟᱨ ᱠᱟᱱ ᱜᱮᱭᱟ ᱪᱮ? ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱜᱮ ᱠᱚ ᱞᱟᱹᱭ ᱵᱟᱲᱟ ᱠᱮᱜᱼᱟ ᱠᱚ, ᱢᱤᱫ ᱵᱟᱨ ᱯᱚᱫ ᱱᱟᱜ ᱠᱚ ᱞᱟᱹᱭ ᱵᱟᱲᱟ ᱠᱮᱜᱼᱟ᱾ ᱟᱵᱚ ᱯᱟᱦᱴᱟ ᱥᱮᱫ ᱠᱷᱚᱱ ᱟᱨ ᱠᱞᱟᱵᱽ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ ᱢᱤᱫ ᱵᱟᱨ ᱯᱚᱫ ᱞᱟᱹᱭ ᱞᱟᱹᱜᱤᱫ ᱛᱮ᱾ ᱱᱚᱜᱼᱚᱭ ᱱᱚᱝᱠᱟ ᱛᱟᱵᱚᱱ ᱧᱮᱞ ᱪᱚ ᱠᱮᱫ ᱵᱚᱱᱟᱹᱧ ᱱᱚᱣᱟ ᱵᱷᱟᱹᱞᱩ ᱟᱛᱱᱟᱜ ᱜᱚᱰᱟ ᱨᱮᱱᱟᱜ ᱛᱟᱵᱚᱱ ᱡᱟᱦᱟᱸ ᱱᱚᱣᱟ ᱵᱟᱦᱟ ᱫᱚᱨᱥᱚᱱ ᱥᱟᱶᱛᱮ ᱢᱤᱫ ᱧᱤᱫᱟᱹ ᱛᱟᱵᱚᱱ ᱞᱟᱜᱽᱲᱮ ᱮᱱᱮᱡ ᱥᱮᱨᱮᱧ ᱠᱚ ᱱᱟᱜ ᱠᱚ ᱦᱩᱭ ᱥᱟᱹᱛ ᱦᱚᱪᱚ ᱠᱮᱫᱟ ᱛᱟᱵᱚᱱ ᱱᱚᱰᱮ ᱨᱮᱱ ᱠᱚᱢᱤᱴᱤ ᱠᱚᱲᱟ ᱠᱚ᱾ ᱱᱚᱜᱼᱚᱭ ᱱᱚᱝᱠᱟ ᱟᱹᱰᱤ ᱱᱟᱯᱟᱭ ᱜᱮ ᱱᱟᱜ ᱛᱟᱵᱚᱱ ᱮᱱᱮᱡ ᱥᱮᱨᱮᱧ ᱠᱚᱫᱚ ᱦᱩᱭ ᱥᱟᱹᱛ ᱮᱱᱟ ᱟᱨ ᱵᱷᱤᱲ ᱠᱚᱫᱚ ᱟᱹᱰᱤ ᱥᱚᱠᱛᱚ ᱜᱮ ᱱᱟᱜ ᱛᱟᱵᱚᱱ ᱛᱟᱦᱮᱸ ᱞᱮᱱᱟ᱾ ᱚᱱᱮ ᱚᱱᱠᱟᱱ ᱟᱹᱰᱤ ᱨᱟᱹᱥᱠᱟᱹ, ᱟᱹᱰᱤ ᱱᱟᱯᱟᱭ ᱵᱩᱡᱷᱟᱹᱣ ᱮᱱᱟ ᱛᱟᱵᱚᱱ᱾ ᱛᱚ ᱟᱯᱮ ᱠᱚᱜᱮ ᱱᱟᱜ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣᱮᱫᱼᱟ, ᱚᱱᱟ ᱫᱚ ᱠᱚᱢᱮᱱᱴ ᱠᱟᱛᱮ ᱜᱮ ᱱᱟᱜ ᱞᱟᱹᱭ ᱛᱟᱵᱚᱱ ᱯᱮ᱾ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱱᱚᱝᱠᱟ ᱜᱮ ᱨᱚᱢᱟᱱᱟ ᱥᱮ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾